ᱯᱟᱧᱪᱮᱛ ᱵᱩᱨᱩ ᱧᱟᱞᱟᱜ ᱧᱟᱞᱟᱜ ᱡᱩᱨᱤ ᱛᱮᱞᱟᱝ ᱫᱩᱲᱩᱵ ᱟᱠᱟᱱ, ᱪᱮᱫᱟᱜ ᱡᱩᱨᱤ ᱢᱮᱫ ᱫᱟᱜ ᱮᱢ ᱡᱚᱫᱚᱜ ᱠᱟᱱ? ᱫᱤᱥᱟᱹᱭ ᱫᱟᱹᱧ ᱜᱟᱹᱭ ᱜᱚᱲᱟ, ᱫᱤᱥᱟᱹᱭ ᱫᱟᱹᱧ ᱠᱟᱰᱟ ᱜᱚᱲᱟ, ᱚᱱᱟ ᱛᱮᱜᱮ ᱤᱧ ᱫᱚ ᱡᱩᱨᱤ ᱢᱮᱫ ᱫᱟᱜ ᱤᱧ ᱡᱚᱫᱚᱜ ᱠᱟᱱ᱾ ᱯᱟᱧᱪᱮᱛ ᱵᱩᱨᱩ ᱪᱚᱴ ᱨᱮ ᱦᱟᱹᱲᱩᱭ ᱨᱩᱣᱟᱹᱜ ᱠᱟᱱᱟ ᱟᱠᱟᱞ ᱥᱟᱠᱟᱞ᱾ ᱥᱚᱜᱚᱫ ᱫᱚ ᱨᱚᱜᱚ ᱵᱚᱜᱚ ᱨᱟᱱᱮ ᱯᱟᱸᱡᱟᱭ, ᱪᱮᱢᱮᱧ ᱫᱚ ᱞᱮᱢᱮᱧ ᱞᱮᱢᱮᱧ ᱨᱟᱱᱮ ᱨᱤᱫᱟ᱾ ᱦᱚᱨᱚ ᱫᱚ ᱛᱷᱚᱨᱚ ᱵᱚᱨᱚ ᱨᱟᱱᱮ ᱞᱟᱜᱟᱣ, ᱛᱩᱭᱩ ᱫᱚ ᱛᱤ ᱛᱩᱱᱩᱢ, ᱨᱩᱸᱰᱟᱹ ᱫᱚ ᱥᱩᱱᱩᱢ ᱵᱚᱸᱜᱟ, ᱵᱩᱨᱩ ᱞᱩᱠᱩᱭ ᱛᱤᱠᱤᱱ ᱡᱷᱟᱲᱮ ᱠᱟᱱᱟ᱾ ᱛᱮᱦᱮᱧ ᱥᱟᱶᱛᱟ ᱮᱵᱷᱮᱱ ᱜᱨᱟᱣᱩᱱᱰ ᱡᱤᱨᱳ ᱨᱮ ᱢᱮᱱᱟᱭᱟ, ᱢᱮᱱᱫᱚ ᱱᱚᱣᱟ ᱯᱟᱧᱪᱮᱛ ᱵᱩᱨᱩ ᱨᱮ, ᱡᱟᱦᱟᱸ ᱨᱮ ᱥᱟᱱᱛᱟᱲ ᱠᱚ ᱛᱟᱦᱮᱱᱟ, ᱡᱟᱦᱟᱸ ᱨᱮ ᱟᱵᱚ ᱠᱷᱮᱨᱣᱟᱞ ᱦᱚᱯᱚᱱ ᱵᱚᱱ ᱛᱟᱦᱮᱱᱟ, ᱡᱟᱦᱟᱸ ᱫᱚᱵᱚᱱ ᱪᱤᱭᱟᱹᱞᱮᱜᱼᱟ ᱵᱤᱨ ᱫᱤᱥᱚᱢ᱾ ᱵᱩᱨᱩ ᱢᱟᱱᱮ ᱜᱮ ᱡᱷᱚᱨᱱᱟ᱾ ᱦᱚᱸᱜᱼᱚᱭ ᱵᱚᱱ ᱧᱮᱞ ᱧᱟᱢᱮᱫᱼᱟ, ᱱᱚᱰᱮ ᱫᱟᱜ ᱞᱤᱸᱜᱤᱱ ᱠᱟᱱᱟ᱾ ᱥᱟᱱᱟᱢ ᱥᱟᱱᱛᱟᱲ ᱵᱚᱱ ᱦᱤᱡᱩᱜ ᱢᱟ, ᱥᱟᱸᱜᱷᱟᱨ ᱢᱟᱵᱚᱱ, ᱧᱮᱞ ᱢᱟᱵᱚᱱ᱾ ᱯᱟᱧᱪᱮᱛ ᱵᱩᱨᱩ ᱡᱟᱦᱟᱸ ᱥᱚᱦᱨᱟᱭ ᱠᱩᱱᱟᱹᱢᱤ ᱨᱮ ᱟᱸᱡᱚᱢ ᱟᱠᱟᱫ ᱵᱚᱱ, ᱡᱟᱣ ᱥᱮᱨᱢᱟ ᱞᱮᱠᱟᱜᱮ ᱱᱮᱥ ᱦᱚᱸ ᱢᱟᱨᱟᱝ ᱵᱩᱨᱩ ᱫᱮᱵᱟ ᱥᱮᱵᱟ ᱠᱟᱹᱢᱤ ᱦᱚᱨᱟ ᱟᱹᱰᱤ ᱱᱟᱭᱛᱮ ᱱᱟᱯᱟᱭ ᱛᱮ ᱦᱩᱭ ᱥᱟᱹᱛᱚᱜ ᱞᱟᱹᱜᱤᱫ᱾ ᱛᱚ ᱛᱮᱦᱮᱧ ᱡᱟᱦᱟᱸᱧ ᱩᱫᱩᱜ ᱟᱵᱚᱱᱟ, ᱡᱟᱦᱟᱸ ᱵᱚᱸᱜᱟ ᱵᱩᱨᱩ ᱴᱷᱟᱶ ᱠᱟᱱᱟ, ᱚᱱᱟ ᱴᱷᱟᱶ ᱨᱮᱜᱮ ᱜᱨᱟᱣᱩᱱᱰ ᱡᱤᱨᱳ ᱱᱚᱰᱮ ᱥᱟᱶᱛᱟ ᱮᱵᱷᱮᱱ ᱥᱮᱴᱮᱨ ᱟᱠᱟᱱᱟ᱾ ᱛᱚ ᱱᱚᱛᱮ ᱠᱮᱢᱮᱨᱟ ᱯᱟᱨᱥᱮᱱ ᱛᱷᱚᱲᱟ ᱤᱧ ᱥᱞᱟᱭᱤᱰ ᱤᱧ ᱢᱮᱛᱟᱭ ᱠᱟᱱᱟ ᱠᱮᱢᱮᱨᱟ᱾ ᱱᱚᱰᱮ ᱵᱚᱱ ᱧᱮᱞᱮᱜᱼᱟ, ᱱᱚᱣᱟ ᱜᱮ ᱡᱟᱦᱟᱸ ᱯᱟᱧᱪᱮᱛ ᱵᱩᱨᱩ ᱵᱚᱸᱜᱟ ᱵᱩᱨᱩ ᱨᱮᱱᱟᱜ ᱡᱟᱦᱟᱸ ᱴᱷᱟᱶ ᱠᱟᱱ ᱛᱟᱵᱚᱱᱟ, ᱡᱟᱦᱟᱸ ᱵᱚᱸᱜᱟ ᱛᱷᱟᱱ ᱠᱟᱱᱟ, ᱱᱚᱣᱟ ᱫᱚ ᱱᱚᱜᱼᱚᱭ ᱢᱟᱲᱟᱝ ᱥᱮᱫ, ᱞᱟᱦᱟ ᱥᱮᱫ ᱵᱚᱱ ᱧᱮᱞ ᱧᱟᱢᱮᱜᱼᱟ᱾ ᱟᱨ ᱱᱚᱰᱮ ᱟᱹᱰᱤ ᱱᱟᱯᱟᱭ, ᱟᱹᱰᱤ ᱵᱮᱥ ᱥᱟᱺᱦᱤᱡ ᱯᱩᱥᱴᱟᱹᱣ ᱠᱚ ᱠᱷᱚᱫᱟ ᱥᱟᱹᱛ ᱟᱠᱟᱜᱼᱟ, ᱯᱟᱧᱪᱮᱛ ᱵᱩᱨᱩ ᱢᱟᱨᱟᱝ ᱵᱩᱨᱩ ᱛᱷᱟᱱ ᱥᱟᱹᱨᱤ ᱫᱷᱚᱨᱚᱢ ᱵᱚᱸᱜᱟ ᱵᱩᱨᱩ᱾ ᱱᱚᱰᱮ ᱫᱚ ᱚᱱᱞᱤ ᱯᱷᱚᱨ ᱥᱟᱹᱨᱤ ᱫᱷᱚᱨᱚᱢᱟᱜ ᱵᱚᱸᱜᱟ ᱵᱩᱨᱩ ᱟᱹᱰᱤ ᱱᱟᱭᱛᱮ ᱱᱟᱯᱟᱭ ᱛᱮᱠᱚ ᱦᱩᱭ ᱟᱹᱜᱩᱭᱮᱜᱼᱟ, ᱡᱟᱦᱟᱸ ᱫᱚ ᱥᱟᱱᱛᱟᱲ ᱠᱚ᱾ ᱜᱨᱟᱣᱩᱱᱰ ᱡᱤᱨᱳ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ ᱟᱨ ᱛᱮᱦᱮᱧ ᱵᱚᱱ ᱧᱟᱢ ᱟᱠᱟᱫ ᱠᱚᱣᱟ ᱱᱚᱣᱟ ᱯᱟᱧᱪᱮᱛ ᱵᱩᱨᱩ ᱨᱮᱱ ᱢᱟᱨᱟᱝ ᱵᱩᱨᱩ ᱵᱚᱸᱜᱟ ᱵᱩᱨᱩ ᱫᱮᱵᱟ ᱥᱮᱵᱟ ᱨᱮᱱ ᱠᱟᱹᱢᱤᱭᱟᱹ ᱠᱩᱢᱩᱴ ᱠᱚ, ᱱᱩᱠᱩ ᱥᱟᱞᱟᱜ ᱥᱟᱶᱛᱟ ᱮᱵᱷᱮᱱᱮ ᱨᱚᱯᱚᱲᱟ᱾ ᱛᱚ ᱥᱟᱱᱟᱢ ᱫᱤᱥᱚᱢ ᱦᱚᱲ ᱠᱚ ᱛᱚᱸᱜᱮ ᱨᱮᱵᱚᱱ ᱛᱟᱦᱮᱱ ᱢᱟ ᱟᱨ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱥᱟᱵᱥᱠᱨᱟᱭᱤᱵ ᱫᱚ ᱟᱞᱚ ᱜᱮᱵᱚᱱ ᱦᱤᱲᱤᱧ ᱢᱟ, ᱠᱟᱨᱚᱱ ᱱᱚᱝᱠᱟᱱᱟᱜ ᱛᱚᱯᱟᱣ ᱟᱠᱟᱱ ᱫᱟᱯᱟᱞ ᱟᱠᱟᱱ ᱠᱟᱛᱷᱟ ᱠᱚ ᱩᱴᱠᱟᱹᱣ ᱞᱟᱹᱜᱤᱫ ᱥᱟᱶᱛᱟ ᱮᱵᱷᱮᱱ ᱥᱚᱵ ᱥᱚᱢᱚᱭ ᱠᱩᱨᱩᱢᱩᱴᱩ ᱨᱮ ᱢᱮᱱᱟᱭᱟ᱾ ᱛᱚ ᱫᱮᱞᱟ ᱵᱚᱱ ᱨᱚᱯᱚᱲᱟ ᱯᱟᱧᱪᱮᱛ ᱵᱩᱨᱩ ᱨᱮᱱ ᱠᱟᱹᱢᱤᱭᱟᱹ ᱠᱩᱢᱩᱴ ᱠᱚ ᱥᱟᱞᱟᱜ᱾ ᱛᱚ ᱫᱮᱞᱟ ᱵᱚᱱ ᱥᱟᱱᱟᱢ ᱫᱤᱥᱚᱢ ᱦᱚᱲ ᱠᱚ᱾ ᱛᱚ ᱥᱟᱶᱛᱟ ᱮᱵᱷᱮᱱ ᱟᱨᱦᱚᱸᱭ ᱥᱩᱛᱩᱜ ᱟᱹᱜᱩ ᱠᱮᱫ ᱵᱚᱱᱟ ᱛᱮᱦᱮᱧ ᱦᱚᱸ ᱢᱤᱫ ᱚᱱᱠᱟᱱᱟᱜ ᱥᱟᱛᱟᱢ ᱪᱮᱛᱟᱱ ᱨᱮ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱱᱤᱛᱩᱲᱤᱭᱟᱹ ᱛᱷᱟᱱᱟ ᱨᱮᱱᱟᱜ ᱡᱟᱦᱟᱸ ᱢᱤᱫ ᱱᱟᱜᱟᱢᱟᱱᱟᱜ ᱢᱤᱫ ᱴᱷᱟᱶ ᱢᱮᱱᱟᱜ ᱛᱟᱵᱚᱱᱟ, ᱡᱟᱦᱟᱸ ᱫᱚᱠᱚ ᱢᱮᱛᱟᱜ ᱠᱟᱱᱟ ᱯᱟᱧᱪᱮᱛ ᱵᱩᱨᱩ᱾ ᱯᱟᱧᱪᱮᱛ ᱵᱩᱨᱩ ᱥᱟᱞᱟᱜ ᱟᱵᱚᱣᱟᱜ ᱟᱜᱟᱢ ᱱᱟᱜᱟᱢ ᱟᱹᱰᱤ ᱜᱟᱱ ᱜᱮ ᱡᱚᱲᱟᱣ ᱢᱮᱱᱟᱜᱼᱟ, ᱡᱟᱦᱟᱸ ᱫᱚ ᱥᱮᱨᱮᱧ ᱫᱩᱨᱟᱹᱝ ᱨᱮ, ᱠᱟᱹᱦᱱᱤ ᱨᱮ, ᱵᱤᱱᱛᱤ ᱨᱮ ᱟᱵᱚᱣᱟᱜ ᱯᱟᱧᱪᱮᱛ ᱵᱩᱨᱩ ᱨᱮᱱᱟᱜ ᱟᱹᱰᱤ ᱜᱟᱱ ᱜᱮ ᱱᱟᱜᱟᱢ ᱟᱵᱚᱣᱟᱜ ᱥᱟᱶᱛᱟ ᱥᱟᱞᱟᱜ ᱡᱚᱲᱟᱣ ᱢᱮᱱᱟᱜᱼᱟ᱾ ᱢᱮᱱᱠᱷᱟᱱ ᱚᱱᱟ ᱯᱟᱧᱪᱮᱛ ᱵᱩᱨᱩ ᱡᱟᱯᱟᱜ, ᱯᱟᱧᱪᱮᱛ ᱵᱩᱨᱩ ᱞᱚᱫᱟᱢ ᱨᱮᱜᱮ ᱛᱮᱦᱮᱧ ᱱᱚᱣᱟ ᱩᱞ ᱵᱟᱜᱟᱱ ᱨᱮ ᱥᱟᱶᱛᱟ ᱮᱵᱷᱮᱱᱮ ᱥᱮᱴᱮᱨ ᱟᱠᱟᱱᱟ᱾ ᱟᱨ ᱛᱮᱦᱮᱧ ᱡᱟᱦᱟᱸ ᱱᱚᱰᱮ ᱵᱚᱱ ᱧᱟᱢ ᱟᱠᱟᱫ ᱠᱚᱣᱟ, ᱱᱚᱣᱟ ᱯᱟᱧᱪᱮᱛ ᱵᱩᱨᱩ ᱢᱟᱨᱟᱝ ᱵᱩᱨᱩ ᱵᱚᱸᱜᱟ ᱵᱩᱨᱩ ᱡᱟᱦᱟᱸ ᱫᱮᱵᱟ ᱥᱮᱵᱟ ᱠᱟᱹᱢᱤ ᱦᱚᱨᱟ ᱠᱟᱱᱟ, ᱱᱚᱣᱟ ᱨᱮᱱ ᱠᱟᱹᱢᱤᱭᱟᱹ ᱠᱩᱢᱩᱴ ᱠᱚ, ᱡᱟᱦᱟᱸ ᱫᱚ ᱡᱟᱣ ᱥᱮᱨᱢᱟ ᱞᱮᱠᱟᱜᱮ ᱦᱩᱭ ᱤᱫᱤᱜ ᱠᱟᱱᱟ᱾ ᱢᱚᱴᱟᱢᱩᱴᱤ 6 ᱵᱚᱪᱷᱚᱨ ᱯᱟᱨᱚᱢ ᱠᱟᱛᱮ ᱱᱚᱣᱟ 7 ᱵᱚᱪᱷᱚᱨᱮ ᱞᱮᱵᱮᱫᱮᱜᱼᱟ᱾ ᱫᱟᱨᱟᱭ ᱠᱟᱱ ᱥᱚᱦᱨᱟᱭ ᱠᱩᱱᱟᱹᱢᱤ ᱨᱮ ᱱᱚᱣᱟ ᱯᱟᱧᱪᱮᱛ ᱵᱩᱨᱩ ᱨᱮ ᱦᱤᱡᱩᱜ ᱞᱟᱹᱜᱤᱫ, ᱱᱚᱣᱟ ᱢᱟᱨᱟᱝ ᱵᱩᱨᱩ ᱵᱚᱸᱜᱟ ᱵᱩᱨᱩ ᱨᱮ ᱥᱮᱞᱮᱫᱚᱜ ᱞᱟᱹᱜᱤᱫ, ᱜᱚᱰ ᱡᱚᱦᱟᱨ ᱞᱟᱹᱜᱤᱫ, ᱛᱷᱩᱢ ᱟᱥᱤᱥ ᱦᱟᱛᱟᱣ ᱞᱟᱹᱜᱤᱫ ᱟᱹᱰᱤᱜᱟᱱ ᱫᱤᱥᱚᱢ ᱡᱟᱠ ᱨᱮᱱ ᱦᱚᱲ ᱵᱚᱱ ᱞᱟᱞᱮ ᱪᱟᱯᱮᱜ ᱠᱟᱱᱟ᱾ ᱡᱟᱦᱟᱸᱭ ᱫᱚ ᱜᱟᱹᱰᱤ ᱠᱚᱦᱚᱸ ᱵᱚᱱ ᱵᱷᱟᱲᱟᱭᱮᱜᱼᱟ, ᱨᱤᱡᱟᱨᱵᱷᱮᱜᱼᱟ ᱵᱚᱱ, ᱚᱠᱟ ᱞᱮᱠᱟ ᱨᱮᱵᱚᱱ ᱥᱮᱴᱮᱨᱚᱜᱼᱟ ᱱᱚᱣᱟ ᱢᱟᱨᱟᱝ ᱵᱩᱨᱩ ᱛᱷᱟᱱ ᱛᱮ᱾ ᱱᱚᱣᱟ ᱞᱟᱹᱜᱤᱫ ᱥᱟᱶᱛᱟ ᱮᱵᱷᱮᱱᱮ ᱩᱭᱦᱟᱹᱨ ᱵᱷᱟᱵᱽᱱᱟ ᱠᱮᱜᱼᱟ, ᱵᱟᱝᱢᱟ ᱫᱤᱥᱚᱢ ᱦᱚᱲ ᱠᱟᱹᱴᱤᱡ ᱱᱚᱰᱮᱱᱟᱜ ᱡᱟᱦᱟᱸ ᱠᱟᱹᱢᱤ ᱦᱚᱨᱟ ᱠᱟᱱᱟ, ᱱᱮᱥᱟᱜ ᱚᱠᱟ ᱞᱮᱠᱟ ᱠᱚ ᱵᱮᱱᱟᱣ ᱟᱠᱟᱜᱼᱟ, ᱟᱹᱨᱩ ᱯᱷᱮᱨᱟᱣ ᱟᱠᱟᱜᱼᱟ ᱥᱮ ᱠᱚ ᱪᱮᱫ ᱠᱚ ᱪᱮᱠᱟᱣ ᱟᱠᱟᱜᱼᱟ, ᱱᱚᱣᱟ ᱵᱤᱥᱚᱭ ᱨᱮ ᱫᱤᱥᱚᱢ ᱦᱚᱲ ᱛᱷᱚᱲᱟ ᱡᱟᱱᱠᱟᱨᱤ ᱧᱟᱢ ᱞᱟᱹᱜᱤᱫ ᱜᱮ ᱥᱟᱶᱛᱟ ᱮᱵᱷᱮᱱ ᱱᱚᱰᱮ ᱥᱮᱴᱮᱨᱮᱱᱟ᱾ ᱛᱚ ᱯᱩᱭᱞᱩ ᱨᱮ ᱛᱮᱦᱮᱧ ᱡᱟᱦᱟᱸ ᱱᱚᱣᱟ ᱠᱟᱹᱢᱤᱭᱟᱹ ᱠᱩᱢᱩᱴ ᱠᱚ ᱱᱤᱛᱚᱜ ᱮ ᱧᱟᱢ ᱟᱠᱟᱫ ᱠᱚ, ᱱᱩᱠᱩ ᱥᱟᱱᱟᱢ ᱠᱚᱜᱮ ᱥᱟᱶᱛᱟ ᱮᱵᱷᱮᱱ ᱠᱷᱚᱡ ᱟᱭᱢᱟ ᱥᱟᱨᱦᱟᱣ ᱟᱨ ᱡᱚᱦᱟᱨ ᱮ ᱪᱟᱞ ᱟᱠᱚᱣᱟ᱾ ᱟᱪᱪᱷᱟ ᱜᱚᱢᱠᱮ, ᱯᱩᱭᱞᱩ ᱨᱮ ᱱᱟᱥᱮᱱᱟᱜ ᱟᱢᱟᱜ ᱩᱯᱨᱩᱢ ᱟᱢ ᱛᱮᱢ ᱞᱟᱹᱭ ᱞᱮᱠᱷᱟᱱ ᱟᱹᱰᱤ ᱵᱮᱥᱚᱜᱼᱟ᱾ ᱤᱧ ᱫᱚ ᱨᱟᱡᱮᱱ ᱴᱩᱰᱩ, ᱱᱚᱣᱟ ᱡᱟᱦᱟᱸ ᱢᱟᱨᱟᱝ ᱵᱩᱨᱩ ᱫᱮᱵᱟ ᱥᱮᱵᱟ ᱠᱟᱹᱢᱤ ᱦᱚᱨᱟ ᱪᱟᱹᱞᱩᱜ ᱠᱟᱱᱟ, ᱱᱚᱣᱟ ᱠᱩᱢᱩᱴ ᱨᱮᱱ ᱯᱟᱨᱥᱮᱛ ᱜᱚᱢᱠᱮ᱾ ᱡᱟᱭᱦᱳᱠ, ᱜᱚᱢᱠᱮ ᱦᱚᱸ ᱟᱭᱢᱟ ᱥᱟᱨᱦᱟᱣ ᱤᱧ ᱪᱟᱞᱟᱭᱟ ᱱᱚᱣᱟ ᱪᱮᱱᱮᱞ ᱯᱟᱦᱴᱟ ᱥᱮᱱ ᱠᱷᱚᱱ᱾ ᱜᱚᱢᱠᱮ, ᱢᱟᱥᱮ ᱟᱢᱟᱜ ᱠᱟᱹᱴᱤᱡ ᱩᱯᱨᱩᱢ᱾ ᱤᱧ ᱫᱚ ᱥᱟᱜᱚᱨ ᱥᱚᱨᱮᱱ, ᱤᱧ ᱫᱚ ᱠᱳষᱟধ্যᱠᱠᱷᱚ ᱠᱟᱹᱱᱟᱹᱧ ᱱᱤᱭᱟᱹ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱥᱟᱹᱨᱤ ᱫᱷᱚᱨᱚᱢ ᱵᱚᱸᱜᱟ ᱵᱩᱨᱩ ᱠᱚᱢᱤᱴᱤ ᱯᱟᱦᱴᱟ ᱠᱷᱚᱱᱟᱜ᱾ ᱮᱠᱫᱚᱢ, ᱮᱠᱫᱚᱢ᱾ ᱟᱪᱪᱷᱟ ᱜᱚᱢᱠᱮ, ᱢᱟᱥᱮ ᱠᱟᱹᱴᱤᱡ ᱠᱷᱟᱴᱚ ᱢᱟᱪᱷᱟᱛᱮ ᱟᱢᱟᱜ ᱦᱚᱸ ᱩᱯᱨᱩᱢ᱾ ᱤᱧ ᱫᱚ ᱵᱤᱯᱞᱚᱵ ᱢᱟᱨᱟᱱᱰᱤ, ᱱᱚᱣᱟ ᱥᱟᱹᱨᱤ ᱫᱷᱚᱨᱚᱢ ᱵᱚᱸᱜᱟ ᱵᱩᱨᱩ ᱠᱚᱢᱤᱴᱤ ᱨᱮᱱ ᱥᱩᱛᱨᱮᱛ ᱜᱚᱢᱠᱮ ᱠᱟᱹᱱᱟᱹᱧ᱾ ᱮᱠᱫᱚᱢ᱾ ᱛᱚ ᱥᱟᱱᱟᱢ ᱜᱚᱢᱠᱮ ᱠᱚ ᱟᱭᱢᱟ ᱥᱟᱨᱦᱟᱣ ᱮ ᱪᱟᱞ ᱟᱠᱚᱣᱟ᱾ ᱛᱚ ᱢᱟᱥᱮ ᱛᱮᱦᱮᱧᱟᱜ ᱡᱟᱦᱟᱸ ᱱᱚᱰᱮ ᱯᱮ ᱫᱩᱲᱩᱵ ᱞᱮᱱ, ᱱᱚᱣᱟ ᱡᱟᱦᱟᱸ ᱜᱟᱞᱢᱟᱨᱟᱣ ᱯᱮ ᱴᱷᱟᱲᱚ ᱜᱚᱴᱟ ᱠᱮᱜᱼᱟ, ᱚᱠᱟ ᱞᱮᱠᱟ ᱫᱟᱨᱟᱭ ᱠᱟᱱ ᱥᱚᱦᱨᱟᱭ ᱠᱩᱱᱟᱹᱢᱤ ᱨᱮ ᱱᱮᱥᱟᱜ ᱵᱚᱸᱜᱟ ᱵᱩᱨᱩ ᱠᱟᱹᱢᱤ ᱦᱚᱨᱟ ᱡᱟᱦᱟᱸ ᱢᱟᱨᱟᱝ ᱵᱩᱨᱩ ᱫᱮᱵᱟ ᱥᱮᱵᱟ ᱚᱠᱟ ᱞᱮᱠᱟ ᱯᱨᱤᱯᱟᱨᱮᱥᱚᱱ ᱯᱮ ᱦᱟᱛᱟᱣ ᱟᱠᱟᱜᱼᱟ, ᱫᱤᱥᱚᱢ ᱡᱟᱠ ᱨᱮᱱ ᱦᱚᱲ ᱛᱷᱚᱲᱟ ᱢᱮᱥᱮᱡᱽ ᱠᱚ ᱧᱟᱢ ᱢᱟ, ᱥᱟᱸᱫᱮᱥ ᱠᱚ ᱧᱟᱢ ᱢᱟ, ᱠᱟᱹᱴᱤᱡ ᱱᱚᱣᱟ ᱞᱟᱹᱜᱤᱫ ᱤᱧ ᱠᱷᱚᱡᱚᱜ ᱠᱟᱱᱟ ᱜᱚᱢᱠᱮ᱾ ᱜᱚᱴᱟ ᱵᱷᱟᱨᱚᱛ ᱫᱤᱥᱚᱢ ᱨᱮ ᱱᱤᱛᱚᱜ ᱡᱟᱦᱟᱸ ᱞᱮᱠᱟ ᱵᱤᱵᱷᱤᱱᱱᱚ ᱫᱷᱚᱨᱚᱢ ᱨᱮᱱ ᱦᱚᱲ ᱠᱚ ᱮᱴᱟᱜ ᱮᱴᱟᱜ, ᱢᱟᱱᱮ ᱞᱮᱠᱷᱟ ᱛᱮ ᱡᱟᱦᱟᱸᱭ ᱠᱚᱢ ᱦᱚᱲ ᱢᱮᱱᱟᱜ ᱠᱚᱣᱟ ᱥᱮ ᱚᱞᱚᱜ ᱯᱟᱲᱦᱟᱣ ᱛᱮ ᱠᱚᱢ ᱦᱚᱲ ᱢᱮᱱᱟᱜ ᱠᱚ, ᱢᱟᱱᱮ ᱠᱚᱢ ᱜᱮᱭᱟ ᱠᱚ, ᱞᱤᱪᱟᱹᱲ ᱜᱮᱭᱟ ᱠᱚ, ᱱᱚᱝᱠᱟᱱ ᱦᱚᱲᱟᱜ ᱪᱮᱛᱟᱱ ᱨᱮ ᱡᱟᱦᱟᱸ ᱫᱷᱚᱨᱚᱢ ᱨᱮᱭᱟᱜ ᱡᱟᱦᱟᱸ ᱟᱜᱽᱨᱟᱥᱚᱱ ᱪᱟᱹᱞᱩᱜ ᱠᱟᱱᱟ, ᱟᱨ ᱱᱚᱣᱟ ᱠᱟᱛᱷᱟ ᱩᱭᱦᱟᱹᱨ ᱠᱟᱛᱮᱫ ᱟᱹᱫᱤᱵᱟᱹᱥᱤ ᱠᱚ ᱦᱚᱲ ᱠᱚ ᱪᱤᱱᱛᱟᱹ ᱨᱮᱠᱚ ᱯᱟᱲᱟᱣ ᱟᱠᱟᱱᱟ᱾ ᱚᱱᱠᱟᱜᱮ ᱟᱵᱚ ᱥᱟᱱᱛᱟᱲ ᱟᱹᱫᱤᱵᱟᱹᱥᱤ ᱯᱟᱦᱴᱟ ᱠᱷᱚᱱᱟᱜ ᱦᱚᱸ ᱩᱭᱦᱟᱹᱨ ᱵᱷᱟᱵᱽᱱᱟ ᱠᱟᱛᱮᱫ ᱜᱮ ᱡᱮ ᱱᱚᱜᱼᱚᱭ ᱱᱩᱱᱟᱹᱜ ᱜᱟᱱ ᱡᱟᱦᱮᱨ ᱢᱮᱱᱟᱜ ᱛᱟᱵᱚᱱᱟ, ᱜᱚᱴ ᱴᱟᱺᱰᱤ ᱢᱮᱱᱟᱜ ᱛᱟᱵᱚᱱᱟ, ᱟᱭᱢᱟ ᱠᱤᱪᱷᱩ ᱜᱮ ᱢᱮᱱᱟᱜ ᱛᱟᱵᱚᱱᱟ, ᱢᱮᱱᱠᱷᱟᱱ ᱚᱠᱟ ᱴᱷᱮᱱ ᱪᱚᱝ ᱟᱵᱚᱣᱟᱜ ᱱᱚᱜᱼᱚᱭ ᱥᱟᱹᱨᱤ ᱫᱷᱚᱨᱚᱢ ᱫᱤᱥᱚᱢ ᱨᱮ ᱯᱨᱚᱪᱟᱨ ᱛᱮ ᱚᱠᱟ ᱴᱷᱮᱡ ᱪᱚᱵᱚᱱ ᱠᱷᱟᱴᱚᱜ ᱠᱟᱱᱟ᱾ ᱟᱨ ᱪᱮᱫ ᱱᱚᱜᱼᱚ ᱱᱚᱣᱟ ᱠᱟᱛᱷᱟ ᱩᱭᱦᱟᱹᱨ ᱠᱟᱛᱮᱫ ᱜᱮ ᱱᱚᱰᱮ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱥᱟᱹᱨᱤ ᱫᱷᱚᱨᱚᱢ ᱵᱚᱸᱜᱟ ᱵᱩᱨᱩ ᱠᱚᱢᱤᱴᱤ ᱵᱮᱱᱟᱣ ᱠᱟᱱᱟ᱾ ᱮᱵᱚᱝ ᱱᱚᱣᱟ ᱠᱚᱢᱤᱴᱤ ᱱᱚᱜᱼᱚᱭ ᱡᱮ ᱟᱵᱚ ᱥᱟᱹᱨᱤ ᱫᱷᱚᱨᱚᱢ ᱨᱮᱱ ᱥᱟᱱᱛᱟᱲ ᱠᱚ ᱱᱤᱛ ᱦᱚᱸ ᱦᱟᱹᱴᱤᱧ ᱜᱮ ᱢᱮᱱᱟᱜ ᱠᱚᱣᱟ᱾ ᱱᱚᱣᱟ ᱡᱩᱢᱤᱫ ᱠᱚᱨᱮᱱᱟᱜ ᱢᱤᱫᱴᱟᱝ ᱠᱩᱨᱩᱢᱩᱴᱩ ᱥᱮ ᱟᱠᱚᱣᱟᱜ ᱡᱟᱦᱟᱸ ᱞᱟᱭᱼᱞᱟᱠᱪᱟᱨ, ᱡᱟᱦᱟᱸ ᱡᱟᱦᱮᱨ ᱨᱮᱭᱟᱜ ᱠᱟᱹᱢᱤ ᱠᱚ ᱦᱤᱲᱤᱧ ᱮᱫᱟ, ᱜᱚᱴ ᱴᱟᱺᱰᱤ ᱨᱮᱱᱟᱜ ᱠᱟᱹᱢᱤ ᱠᱚ ᱦᱤᱲᱤᱧ ᱮᱫᱟ, ᱟᱵᱚᱣᱟᱜ ᱞᱟᱭᱼᱞᱟᱠᱪᱟᱨ ᱡᱟᱦᱟᱸ ᱠᱟᱱᱟ ᱚᱱᱟ ᱠᱚᱠᱚ ᱦᱤᱲᱤᱧ ᱮᱫᱟ, ᱥᱟᱢᱟᱡᱤᱠ ᱥᱤᱥᱴᱮᱢ ᱠᱚᱠᱚ ᱦᱤᱲᱤᱧ ᱮᱫᱟ, ᱱᱚᱜᱼᱚ ᱱᱚᱣᱟ ᱠᱟᱛᱷᱟ ᱟᱞᱚ ᱠᱚ ᱦᱤᱲᱤᱧ ᱢᱟ᱾ ᱱᱚᱝᱠᱟ ᱜᱮ ᱵᱚᱪᱷᱚᱨ ᱨᱮ ᱢᱤᱫ ᱫᱤᱱ ᱢᱟᱹᱡᱷᱤ ᱠᱚ, ᱢᱟᱯᱟᱡᱷᱤ ᱠᱚ ᱮᱵᱚᱝ ᱮᱞᱟᱠᱟ ᱨᱮᱱ ᱢᱟᱹᱡᱷᱤ ᱢᱟᱯᱟᱡᱷᱤ, ᱜᱩᱱᱤ ᱜᱩᱨᱤᱵ ᱦᱚᱲ ᱠᱚ, ᱱᱩᱠᱩ ᱠᱚ ᱥᱟᱢᱟᱝ ᱨᱮ ᱫᱚᱦᱚ ᱠᱟᱛᱮᱫ ᱩᱱᱠᱩ ᱱᱚᱣᱟ ᱠᱚ ᱞᱟᱹᱭ ᱟᱠᱚ ᱡᱮ ᱟᱵᱚᱣᱟᱜ ᱫᱷᱚᱨᱚᱢ ᱡᱩᱫᱤ ᱵᱟᱧᱪᱟᱣ ᱦᱩᱭᱩᱜᱼᱟ, ᱵᱷᱟᱨᱚᱛ ᱫᱤᱥᱚᱢ ᱨᱮ ᱟᱵᱚ ᱡᱩᱫᱤ ᱟᱯᱱᱟᱨᱟᱜ ᱟᱭᱰᱮᱱᱴᱤᱴᱤ ᱞᱮᱠᱟᱛᱮ ᱵᱟᱧᱪᱟᱣ ᱛᱟᱦᱮᱸ ᱦᱩᱭᱩᱜ ᱛᱟᱵᱚᱱᱟ, ᱛᱟᱦᱚᱞᱮ ᱟᱵᱚ ᱢᱤᱫᱴᱟᱝ ᱵᱩᱴᱟᱹ ᱨᱮ ᱦᱮᱡ ᱠᱟᱛᱮᱫ ᱟᱵᱚ ᱥᱟᱹᱨᱤ ᱫᱷᱚᱨᱚᱢ ᱟᱯᱱᱟᱨ ᱠᱟᱛᱮᱫ ᱟᱵᱚ ᱫᱚ ᱠᱤᱱᱛᱩ ᱛᱤᱸᱜᱩ ᱠᱮᱴᱮᱡᱚᱜ ᱦᱩᱭᱩᱜ ᱛᱟᱵᱚᱱᱟ᱾ ᱟᱨ ᱚᱱᱠᱟ ᱠᱟᱛᱮᱫ ᱛᱤᱦᱤᱧ ᱠᱷᱚᱱᱟᱜ 7 ᱥᱮᱨᱢᱟ ᱢᱟᱲᱟᱝ ᱨᱮ ᱱᱚᱰᱮ ᱯᱟᱧᱪᱮᱛ ᱵᱩᱨᱩ ᱨᱮ ᱱᱚᱜᱼᱚᱭ ᱢᱟᱨᱟᱝ ᱵᱩᱨᱩ ᱫᱮᱵᱟ ᱥᱮᱵᱟ ᱠᱟᱹᱢᱤ ᱦᱚᱨᱟ ᱞᱮ ᱮᱦᱚᱵ ᱟᱠᱟᱫᱟ᱾ ᱛᱚ ᱟᱹᱰᱤ ᱵᱮᱥ ᱥᱟᱸᱫᱮᱥ ᱟᱸᱡᱚᱢᱮᱜᱼᱟ ᱵᱚᱱ᱾ ᱵᱚᱸᱜᱟ ᱵᱩᱨᱩ ᱫᱮᱵᱟ ᱥᱮᱵᱟ ᱠᱟᱹᱢᱤᱛᱮ ᱡᱩᱢᱤᱫᱚᱜ ᱠᱟᱱᱟ ᱠᱚ, ᱦᱤᱡᱩᱜ ᱠᱟᱱᱟ ᱠᱚ, ᱡᱟᱦᱟᱸ ᱢᱮᱱ ᱴᱟᱨᱜᱮᱴ ᱠᱟᱱᱟ ᱫᱷᱚᱨᱚᱢ ᱛᱮᱵᱚᱱ ᱡᱩᱢᱤᱫᱚᱜ ᱢᱟ᱾ ᱟᱨ ᱱᱚᱣᱟ ᱫᱚ ᱥᱟᱹᱨᱤ ᱫᱷᱚᱨᱚᱢ ᱜᱟᱲ ᱥᱮ ᱥᱟᱹᱨᱤ ᱫᱷᱚᱨᱚᱢ ᱱᱚᱣᱟ ᱴᱷᱟᱶ ᱠᱟᱱᱟ ᱯᱟᱧᱪᱮᱛ ᱵᱩᱨᱩ, ᱱᱚᱣᱟ ᱦᱚᱸ ᱱᱚᱰᱮ ᱠᱷᱚᱱ ᱩᱪᱷᱟᱹᱱᱚᱜ ᱠᱟᱱᱟ ᱥᱮ ᱠᱚ ᱪᱷᱟᱹᱴᱭᱟᱹᱨ ᱩᱛᱟᱹᱨ ᱟᱠᱟᱜᱼᱟ᱾ ᱜᱚᱢᱠᱮ, ᱠᱟᱹᱴᱤᱡ ᱤᱧ ᱠᱩᱞᱤ ᱧᱚᱜ ᱢᱮᱭᱟ, ᱱᱚᱣᱟ ᱯᱟᱧᱪᱮᱛ ᱵᱩᱨᱩ ᱜᱮ ᱪᱮᱫᱟᱜ ᱵᱚᱱ ᱪᱤᱭᱟᱹ ᱠᱮᱜᱼᱟ? ᱱᱚᱣᱟ ᱨᱮ ᱚᱱᱠᱟᱱᱟᱜ ᱪᱮᱫ ᱱᱟᱜᱟᱢ ᱢᱮᱱᱟᱜᱼᱟ? ᱟᱯᱮ ᱠᱚᱣᱟᱜ ᱟᱹᱭᱠᱟᱹᱣ ᱛᱮ ᱪᱮᱫ ᱞᱮᱠᱟ ᱯᱮ ᱵᱩᱡᱽ ᱟᱠᱟᱫ, ᱪᱮᱫᱟᱜ ᱱᱚᱣᱟ ᱡᱟᱭᱜᱟ ᱜᱮ ᱪᱤᱭᱟᱹ ᱦᱩᱭᱮᱱᱟ? ᱵᱟᱝ, ᱵᱩᱨᱩ ᱫᱚ ᱱᱚᱣᱟ ᱦᱚᱛᱮᱡ ᱛᱮ ᱪᱤᱭᱟᱹ ᱦᱩᱭᱱᱟ, ᱵᱤᱨ ᱵᱩᱨᱩ ᱫᱚ ᱟᱵᱚᱣᱟᱜ ᱫᱷᱚᱨᱚᱢ ᱨᱮᱭᱟᱜ ᱡᱟᱭᱜᱟ ᱠᱟᱱᱟ, ᱟᱵᱚᱣᱟᱜ ᱞᱟᱭᱼᱞᱟᱠᱪᱟᱨ ᱨᱮᱭᱟᱜ ᱡᱟᱭᱜᱟ ᱠᱟᱱᱟ᱾ ᱱᱚᱣᱟ ᱦᱚᱛᱮᱡ ᱛᱮ ᱱᱚᱰᱮ ᱡᱩᱫᱤ ᱯᱟᱧᱪᱮᱛ ᱵᱩᱨᱩ ᱵᱟᱫ ᱠᱟᱛᱮ ᱮᱴᱟᱜ ᱵᱩᱨᱩ ᱪᱤᱭᱟᱹ ᱦᱩᱭ ᱠᱚᱜᱼᱟ, ᱢᱟᱱᱮ ᱛᱟᱦᱮᱸ ᱠᱚᱜᱼᱟ, ᱚᱱᱠᱟ ᱜᱮᱞᱮ ᱩᱭᱦᱟᱹᱨ ᱠᱮᱭᱟ᱾ ᱢᱮᱱᱠᱷᱟᱱ ᱯᱟᱧᱪᱮᱛ ᱵᱩᱨᱩ ᱱᱚᱣᱟ ᱟᱹᱰᱤ ᱱᱟᱜᱟᱢ ᱨᱮᱱᱟᱜ ᱡᱟᱭᱜᱟ ᱢᱟ ᱠᱟᱱ ᱜᱮᱭᱟ᱾ ᱱᱚᱰᱮ ᱡᱚᱠᱷᱚᱱ ᱰᱤᱵᱤᱥ ᱛᱮ ᱦᱚᱲ ᱠᱚ ᱰᱩᱵᱩᱡ ᱮᱱᱟ ᱠᱚ, ᱟᱨᱚ ᱵᱤᱵᱷᱤᱱᱱᱚ ᱡᱟᱭᱜᱟ ᱠᱷᱚᱱ ᱵᱤᱵᱷᱤᱱᱱᱚ ᱥᱚᱢᱚᱭ ᱵᱤᱯᱚᱫ ᱨᱮ ᱟᱯᱚᱫ ᱨᱮ ᱦᱚᱲ ᱯᱟᱲᱟᱣ ᱠᱟᱛᱮ ᱟᱵᱚ ᱛᱚ ᱞᱟᱜᱟ ᱟᱠᱟᱫ ᱜᱮ ᱞᱟᱜᱟ ᱟᱠᱟᱫ, ᱦᱟᱸᱰᱮ ᱱᱟᱰᱮ ᱠᱷᱚᱱ ᱠᱚ ᱞᱟᱜᱟᱭᱮᱫ ᱵᱚᱱᱟ᱾ ᱱᱚᱣᱟ ᱯᱟᱧᱪᱮᱛ ᱵᱩᱨᱩ ᱫᱷᱟᱨᱮ ᱨᱮ ᱟᱹᱰᱤ ᱦᱚᱲ ᱴᱷᱟᱶ ᱠᱚ ᱦᱟᱛᱟᱣ ᱠᱟᱫᱟ᱾ ᱱᱚᱣᱟ ᱜᱩᱨᱩᱛᱛᱚᱯᱩᱨᱱᱚ ᱢᱤᱫᱴᱟᱝ ᱡᱟᱭᱜᱟ ᱠᱟᱱᱟ ᱱᱚᱣᱟ ᱯᱟᱧᱪᱮᱛ ᱵᱩᱨᱩ ᱟᱧᱪᱟᱨ᱾ ᱱᱚᱜᱼᱚ ᱱᱚᱣᱟ, ᱚᱱᱟ ᱦᱚᱛᱮᱡ ᱛᱮ ᱱᱚᱜᱼᱚᱭ ᱱᱟᱜᱟᱢᱤᱭᱟᱹ ᱱᱚᱰᱮ ᱟᱹᱰᱤ ᱫᱤᱱ ᱱᱩᱠᱩ ᱫᱤᱠᱩ ᱨᱟᱡᱽ, ᱱᱩᱠᱩ ᱡᱟᱦᱟᱸᱭ ᱥᱤᱠᱟᱹᱨ, ᱱᱚᱣᱟ ᱥᱤᱠᱟᱹᱨ ᱫᱤᱥᱚᱢ ᱨᱮ ᱱᱩᱠᱩ ᱫᱤᱠᱩ ᱨᱟᱡᱽ, ᱡᱟᱦᱟᱸᱭ ᱥᱤᱠᱟᱹᱨ ᱵᱷᱩᱢ ᱫᱤᱠᱩ ᱫᱚᱠᱚ ᱢᱮᱛᱟᱜ ᱠᱟᱱᱟ, ᱱᱩᱜᱼᱩ ᱱᱩᱠᱩ ᱫᱤᱠᱩ ᱨᱟᱡᱽ ᱛᱟᱦᱮᱱ ᱢᱟᱲᱟᱝ ᱨᱮ ᱟᱹᱫᱤᱵᱟᱹᱥᱤ ᱠᱚᱠᱚ ᱨᱟᱡᱚᱜ ᱠᱟᱱ ᱛᱟᱦᱮᱱᱟ ᱱᱚᱣᱟ ᱵᱩᱨᱩ ᱪᱚᱴ ᱨᱮ᱾ ᱱᱚᱣᱟ ᱱᱟᱜᱟᱢᱮ ᱞᱟᱹᱭᱫᱟ, ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ᱾ ᱛᱟᱦᱚᱞᱮ ᱱᱚᱣᱟ ᱮᱞᱟᱠᱟ ᱨᱮ ᱢᱤᱫ ᱫᱤᱱ ᱟᱵᱚ ᱵᱚ ᱨᱟᱡᱚᱜ ᱠᱟᱱ ᱛᱟᱦᱮᱸ ᱠᱟᱱᱟ, ᱵᱤᱵᱷᱤᱱᱱᱚ ᱡᱟᱭᱜᱟ ᱨᱮ ᱫᱩᱠ ᱨᱮ ᱵᱤᱯᱚᱫ ᱨᱮ ᱯᱟᱲᱟᱣ ᱠᱟᱛᱮ ᱱᱚᱣᱟ ᱯᱟᱧᱪᱮᱛ ᱵᱩᱨᱩ ᱮᱞᱟᱠᱟ ᱨᱮ ᱦᱚᱲ ᱴᱷᱟᱶ ᱠᱚ ᱦᱟᱛᱟᱣ ᱠᱟᱫᱟ᱾ ᱚᱱᱟ ᱦᱚᱛᱮᱡ ᱛᱮ ᱟᱞᱮ ᱠᱷᱩᱵ ᱤᱭᱟᱹ ᱠᱟᱛᱮ ᱱᱚᱣᱟ ᱯᱟᱧᱪᱮᱛ ᱵᱩᱨᱩ ᱡᱟᱭᱜᱟ ᱫᱚ ᱟᱞᱮ ᱵᱟᱪᱷᱟᱣ ᱠᱟᱫᱟ᱾ ᱛᱚ ᱟᱸᱡᱚᱢ ᱥᱟᱸᱜᱮ ᱠᱮᱜᱼᱟ ᱵᱚᱱ, ᱡᱟᱦᱟᱸ ᱞᱮᱠᱟᱧ ᱞᱟᱹᱭ ᱠᱮᱫ ᱜᱮ, ᱱᱟᱜᱟᱢ ᱟᱱᱟᱜ ᱴᱷᱟᱶ, ᱡᱟᱦᱟᱸ ᱫᱚ ᱥᱮᱨᱮᱧ ᱫᱩᱨᱟᱹᱝ ᱨᱮᱦᱚᱸ ᱢᱮᱱᱟᱜᱼᱟ, ᱯᱟᱧᱪᱮᱛ ᱵᱩᱨᱩ ᱧᱟᱞᱟᱜ ᱧᱟᱞᱟᱜ ᱡᱩᱨᱤ ᱛᱮᱞᱟᱝ ᱫᱩᱲᱩᱵ ᱟᱠᱟᱱ, ᱪᱮᱫᱟᱜ ᱡᱩᱨᱤ ᱢᱮᱫ ᱫᱟᱢ ᱡᱚᱫᱚᱜ ᱠᱟᱱ, ᱫᱤᱥᱟᱹᱭᱮᱫᱟᱹᱧ ᱜᱟᱹᱭ ᱜᱚᱲᱟ, ᱫᱤᱥᱟᱹᱭᱮᱫᱟᱹᱧ ᱠᱟᱰᱟ ᱜᱚᱲᱟ, ᱚᱱᱟ ᱛᱮᱜᱮ ᱤᱧ ᱫᱚ ᱡᱩᱨᱤ ᱢᱮᱫ ᱫᱟᱜ ᱤᱧ ᱡᱚᱨᱚᱜ ᱠᱟᱱ᱾ ᱡᱟᱦᱟᱸᱭ ᱢᱮᱱ ᱠᱮᱫ ᱜᱮᱭᱟ ᱜᱚᱢᱠᱮ, ᱰᱤᱵᱷᱤᱥᱤ ᱠᱚ ᱛᱚᱞ ᱞᱮᱫ ᱛᱮ ᱟᱹᱰᱤᱜᱟᱱ ᱦᱚᱲ ᱠᱚ ᱵᱚᱦᱮᱞ ᱞᱮᱱᱟ᱾ ᱛᱚ ᱚᱱᱟ ᱠᱷᱟᱹᱛᱤᱨ ᱜᱮ ᱟᱭᱟᱜ ᱩᱭᱦᱟᱹᱨ ᱦᱤᱡᱩᱜ ᱠᱟᱱ ᱛᱟᱭᱟ, ᱯᱟᱞᱮᱱ ᱚᱱᱟ ᱵᱚᱦᱮᱞᱚᱜ ᱠᱟᱱ ᱜᱟᱹᱭ ᱜᱚᱲᱟ ᱠᱟᱰᱟ ᱜᱚᱲᱟ᱾ ᱟᱪᱪᱷᱟ ᱜᱚᱢᱠᱮ, ᱠᱟᱹᱴᱤᱡ ᱦᱟᱸᱜ ᱱᱚᱣᱟ ᱨᱮᱦᱚᱸ ᱠᱟᱹᱴᱤᱡ ᱤᱧ ᱡᱩᱴᱩᱡ ᱛᱚᱨᱟᱣᱟᱜᱼᱟ᱾ ᱱᱮᱥᱟᱜ ᱡᱟᱦᱟᱸ ᱯᱨᱤᱯᱟᱨᱮᱥᱚᱱ ᱠᱟᱱ ᱛᱟᱯᱮᱭᱟ, ᱚᱠᱟ ᱞᱮᱠᱟ ᱪᱟᱞᱟᱣᱮᱱ ᱥᱮᱨᱢᱟ ᱞᱮᱠᱟ ᱜᱮ ᱥᱮ ᱱᱮᱥ ᱫᱚ ᱠᱤᱪᱷᱩ ᱜᱟᱱ ᱯᱮ ᱟᱹᱨᱩ ᱯᱷᱮᱨᱟᱣ ᱟᱠᱟᱜᱼᱟ? ᱪᱮᱫ ᱪᱮᱫ ᱥᱟᱢᱟᱱ ᱠᱚ ᱟᱛᱮᱫ ᱱᱚᱣᱟ ᱵᱚᱸᱜᱟ ᱵᱩᱨᱩ ᱴᱷᱟᱶ ᱨᱮᱠᱚ ᱦᱤᱡᱩᱜᱼᱟ, ᱪᱮᱫ ᱪᱮᱫ ᱟᱛᱮᱫ ᱠᱚ ᱯᱩᱡᱟᱹ ᱯᱟᱥᱟᱭᱟ? ᱟᱹᱰᱤ ᱜᱟᱱ ᱡᱟᱭᱜᱟ ᱨᱮ ᱠᱚᱱᱴᱨᱳᱵᱷᱟᱨᱥᱤ ᱠᱚ ᱦᱤᱡᱩᱜ ᱜᱮᱭᱟ, ᱚᱠᱚᱭ ᱫᱚ ᱱᱟᱲᱠᱮᱞ ᱠᱚ ᱯᱚᱥᱟᱜᱟᱠᱚ, ᱦᱟᱱᱟᱭᱟᱠᱚ, ᱱᱚᱣᱟᱭᱟᱠᱚ᱾ ᱟᱫᱚ ᱱᱚᱰᱮᱱᱟᱜ ᱫᱚ ᱪᱮᱫ ᱪᱮᱫ ᱥᱟᱯᱟᱵ ᱟᱛᱮᱫ ᱫᱤᱥᱚᱢ ᱦᱚᱲ ᱠᱚ ᱦᱤᱡᱩᱜᱼᱟ ᱱᱚᱣᱟ ᱵᱚᱸᱜᱟ ᱵᱩᱨᱩ ᱴᱷᱟᱶ ᱛᱮ? ᱮᱠᱪᱩᱭᱮᱞᱤ ᱟᱵᱚ ᱫᱚ ᱱᱚᱰᱮ ᱫᱚ ᱮᱠᱫᱚᱢ ᱥᱟᱯᱷᱟ ᱥᱚᱲᱟ ᱱᱚᱣᱟ ᱟᱞᱮ ᱱᱚᱣᱟ ᱦᱮᱱᱰᱵᱤᱞ ᱨᱮ ᱚᱞ ᱩᱛᱟᱹᱨ ᱠᱟᱫᱟᱞᱮ᱾ ᱱᱚᱰᱮ ᱫᱚ ᱫᱷᱩᱯ ᱫᱷᱩᱬᱟᱹ, ᱥᱤᱸᱫᱩᱨ, ᱟᱫᱣᱟ ᱪᱟᱣᱞᱮ, ᱛᱟᱵᱮᱱ, ᱜᱩᱲ, ᱛᱚᱣᱟ, ᱵᱟᱦᱟ ᱛᱟᱦᱮᱱ ᱠᱷᱟᱡ ᱫᱚ ᱯᱩᱸᱰ ᱵᱟᱦᱟ, ᱱᱮᱜᱼᱮ ᱱᱤᱭᱟᱹ ᱠᱚ ᱟᱛᱮᱫ ᱜᱮ ᱱᱚᱰᱮ ᱵᱚᱸᱜᱟ ᱵᱩᱨᱩ ᱫᱚ ᱦᱩᱭᱩᱜᱼᱟ᱾ ᱟᱨ ᱡᱟᱦᱟᱸᱭ ᱠᱚ ᱱᱚᱣᱟ ᱵᱟᱫ ᱠᱟᱛᱮᱫ ᱦᱚᱸ ᱟᱞᱮ ᱞᱮ ᱧᱮᱞ ᱟᱠᱟᱫᱟ ᱡᱮ ᱟᱢ ᱡᱟᱦᱟᱸᱢ ᱢᱮᱱ ᱠᱮᱫᱟ ᱡᱮ ᱤᱭᱟᱹ ᱠᱚ ᱟᱹᱜᱩᱭᱮᱫᱟ, ᱱᱟᱨᱠᱳᱞ ᱠᱚ ᱟᱹᱜᱩᱭᱮᱫᱟ, ᱚᱱᱟ ᱫᱚ ᱱᱚᱰᱮ ᱫᱚ ᱵᱟᱝ ᱦᱟᱛᱟᱣ ᱦᱩᱭᱩᱜ ᱠᱟᱱᱟ, ᱱᱚᱣᱟ ᱫᱚ ᱨᱩᱣᱟᱹᱲ ᱛᱟᱵᱚᱱ, ᱱᱩᱠᱩ ᱨᱩᱣᱟᱹᱲ ᱠᱟᱛᱟ ᱠᱚ ᱦᱩᱭᱩᱜ ᱠᱟᱱᱟ᱾ ᱟᱨ ᱪᱮᱫ, ᱱᱚᱣᱟ ᱫᱚ ᱥᱟᱹᱨᱤ ᱫᱷᱚᱨᱚᱢ ᱜᱩᱨᱩ ᱵᱟᱵᱟ ᱡᱟᱦᱟᱸᱭ ᱯᱨᱚᱪᱟᱨᱮᱫ ᱛᱟᱵᱚᱱᱟ, ᱥᱚᱢᱟᱭ ᱠᱤᱥᱠᱩ, ᱩᱱᱤ ᱜᱩᱨᱩ ᱵᱟᱵᱟᱭ ᱞᱟᱹᱭ ᱠᱟᱫᱟ ᱡᱮ ᱱᱚᱜᱼᱚ ᱱᱚᱣᱟ ᱠᱚ ᱟᱛᱮᱫ ᱵᱚᱸᱜᱟ ᱵᱩᱨᱩᱭ ᱛᱟᱵᱚᱱ ᱯᱮ, ᱱᱤᱭᱟᱹ ᱠᱚ ᱵᱟᱫ ᱠᱟᱛᱮᱫ ᱫᱚ ᱮᱴᱟᱜ ᱫᱚ ᱟᱞᱚᱯᱮ ᱵᱚᱸᱜᱟ ᱵᱩᱨᱩᱭ ᱢᱟ, ᱡᱮ ᱫᱟᱨᱟᱭ ᱠᱟᱱ ᱫᱤᱱ ᱨᱮ ᱟᱵᱚᱣᱟᱜ ᱡᱩᱫᱟᱹᱛᱮ ᱟᱭᱰᱮᱱᱴᱤᱴᱤ ᱵᱮᱱᱟᱣ ᱞᱟᱜᱟᱫ ᱱᱚᱣᱟ ᱫᱚ ᱠᱷᱩᱵ ᱥᱟᱵ ᱫᱚᱦᱚ ᱠᱷᱩᱵ ᱞᱟᱹᱠᱛᱤ ᱢᱮᱱᱟᱜ ᱛᱟᱵᱚᱱᱟ᱾ ᱮᱠᱫᱚᱢ, ᱮᱠᱫᱚᱢ᱾ ᱟᱪᱪᱷᱟ ᱜᱚᱢᱠᱮ, ᱡᱮᱦᱮᱛᱩ ᱱᱚᱰᱮ ᱦᱟᱸᱜ ᱢᱟᱨᱟᱝ ᱵᱩᱨᱩ ᱴᱷᱟᱶ ᱵᱚᱱ ᱵᱮᱱᱟᱣ ᱟᱠᱟᱫᱼᱟ, ᱢᱟᱨᱟᱝ ᱵᱩᱨᱩ ᱛᱷᱟᱱ ᱧᱩᱛᱩᱢ ᱛᱮ ᱟᱵᱚ ᱵᱚᱱ ᱡᱩᱢᱤᱫᱚᱜ ᱠᱟᱱᱟ ᱫᱷᱚᱨᱚᱢ ᱞᱟᱹᱜᱤᱫ, ᱟᱹᱰᱤ ᱵᱮᱥ, ᱟᱹᱰᱤ ᱱᱟᱯᱟᱭ᱾ ᱢᱮᱱᱠᱷᱟᱱ ᱵᱚᱱ ᱵᱟᱲᱟᱭᱟ ᱡᱮ ᱢᱟᱨᱟᱝ ᱵᱩᱨᱩ ᱫᱚ ᱵᱟᱝᱢᱟ ᱦᱟᱸᱜ ᱢᱟᱭᱟᱝ ᱠᱚᱦᱚᱸ ᱵᱚᱱ ᱡᱚᱨᱚᱭ ᱜᱮᱭᱟ ᱠᱤᱪᱷᱩ ᱜᱟᱱ ᱵᱚᱸᱜᱟ ᱵᱩᱨᱩ ᱨᱮ᱾ ᱱᱚᱰᱮ ᱦᱚᱸ ᱠᱤ ᱡᱟᱦᱟᱱᱟᱜ ᱫᱟᱲᱮ ᱠᱚᱠᱚ ᱟᱹᱜᱩ ᱠᱚᱣᱟ, ᱥᱤᱢ ᱵᱩᱥᱟᱹᱜ ᱠᱤᱢᱵᱟ ᱢᱮᱨᱚᱢ ᱠᱚ, ᱠᱤᱢᱵᱟ ᱡᱟᱦᱟᱸ ᱨᱟᱱ ᱫᱟᱜ ᱧᱩᱛᱩᱢ ᱛᱮ ᱡᱷᱟᱨ ᱫᱟᱜ ᱠᱚᱦᱚᱸ ᱵᱚᱱ ᱪᱚᱰᱚᱨᱟ, ᱱᱚᱣᱟ ᱠᱚ ᱵᱤᱥᱚᱭ ᱨᱮ ᱠᱤᱪᱷᱩ ᱢᱤᱫ ᱵᱟᱨᱭᱟ ᱫᱤᱥᱚᱢ ᱦᱚᱲ ᱠᱚ ᱵᱟᱲᱟᱭ ᱠᱟᱜ ᱠᱷᱟᱱ ᱟᱹᱰᱤ ᱵᱮᱥᱚᱜᱼᱟ, ᱵᱟᱠᱷᱟᱱ ᱡᱷᱚᱞᱟ ᱨᱮ ᱥᱟᱵ ᱠᱟᱛᱮ ᱩᱱᱠᱩ ᱦᱚᱸᱠᱚ ᱦᱤᱡᱩᱜᱼᱟ᱾ ᱱᱚᱣᱟ ᱟᱵᱚᱣᱟᱜ ᱡᱚᱢᱥᱤᱢ ᱵᱤᱱᱛᱤ ᱞᱟᱹᱭᱫᱟ ᱡᱮ ᱢᱟᱨᱟᱝ ᱵᱩᱨᱩ ᱫᱚ ᱦᱟᱺᱰᱤ ᱫᱚ ᱵᱟᱭ ᱧᱩᱭᱟ᱾ ᱢᱟᱨᱟᱝ ᱵᱩᱨᱩ ᱪᱮᱫᱟᱜ, ᱟᱵᱚᱨᱮᱱ ᱟᱭᱢᱟ ᱟᱭᱢᱟ ᱵᱚᱸᱜᱟ ᱵᱩᱨᱩ ᱠᱚᱜᱮ ᱚᱱᱠᱟ ᱦᱟᱺᱰᱤ ᱫᱚ ᱵᱟᱠᱚ ᱧᱩᱭᱟ, ᱚᱱᱟ ᱫᱚ ᱴᱷᱟᱢ ᱴᱷᱟᱢ ᱚᱞ ᱜᱮ ᱢᱮᱱᱟᱜᱼᱟ᱾ ᱟᱨ ᱯᱤᱞᱪᱩ ᱦᱟᱲᱟᱢ ᱯᱤᱞᱪᱩ ᱵᱩᱲᱦᱤ ᱪᱮᱫᱟᱜ ᱦᱟᱺᱰᱤ ᱧᱩ ᱦᱚᱪᱚ ᱦᱩᱭ ᱞᱮᱱᱟ, ᱱᱚᱣᱟ ᱦᱚᱸ ᱡᱚᱛᱚ ᱦᱚᱲ ᱵᱚᱱ ᱵᱟᱰᱟᱭ ᱜᱮᱭᱟ᱾ ᱱᱚᱣᱟ ᱫᱚᱦᱲᱟ ᱠᱟᱭᱛᱮ ᱞᱟᱹᱭ ᱨᱮᱱᱟᱜ ᱱᱚᱰᱮ ᱞᱟᱹᱠᱛᱤ ᱵᱟᱹᱱᱩᱜ ᱟᱱᱟᱝ ᱡᱮ ᱪᱮᱫᱟᱜ ᱱᱚᱰᱮ ᱦᱟᱺᱰᱤ ᱯᱤᱞᱪᱩ ᱦᱟᱲᱟᱢ ᱯᱤᱞᱪᱩ ᱵᱩᱲᱦᱤ ᱧᱩ ᱦᱩᱭ ᱞᱮᱱᱟ, ᱦᱚᱲ ᱥᱟᱸᱜᱮ ᱠᱚ ᱨᱮᱱᱟᱜ, ᱟᱹᱠᱤᱱᱟᱜ ᱡᱟᱦᱟᱸ ᱥᱟᱹᱜᱟᱹᱭ ᱱᱚᱣᱟ, ᱡᱟᱛᱮ ᱚᱱᱟ ᱟᱞᱚ ᱠᱤᱱ, ᱱᱚᱣᱟ ᱥᱟᱹᱜᱟᱹᱭ ᱨᱮᱱᱟᱜ ᱥᱤᱭᱟᱹᱲ ᱡᱟᱛᱮ ᱠᱤᱱ ᱯᱟᱨᱚᱢ ᱢᱟ, ᱚᱱᱠᱟᱱᱟᱜ ᱩᱭᱦᱟᱹᱨ ᱠᱟᱛᱮ ᱦᱟᱺᱰᱤ ᱨᱮᱱᱟᱜ ᱵᱮᱣᱦᱟᱨ ᱦᱩᱭ ᱞᱮᱱᱟ᱾ ᱤᱱᱟᱹ ᱛᱟᱭᱱᱚᱢ, ᱤᱱᱟᱹ ᱵᱟᱫ ᱠᱟᱛᱮ ᱦᱟᱺᱰᱤ ᱨᱮᱱᱟᱜ ᱫᱚ ᱟᱵᱚᱣᱟᱜ ᱚᱠᱟ ᱴᱷᱮᱱ ᱜᱮ ᱞᱟᱹᱠᱛᱤ ᱫᱚ ᱱᱚᱰᱮ ᱫᱚ ᱵᱟᱹᱱᱩᱜᱼᱟ᱾ ᱮᱠᱷᱟᱱ ᱛᱟᱦᱚᱞᱮ ᱠᱷᱟᱱ ᱚᱱᱮ ᱚᱱᱟ ᱦᱚᱨ ᱥᱟᱵ ᱠᱟᱛᱮᱫ ᱜᱮ ᱱᱚᱰᱮ ᱯᱟᱧᱪᱮᱛ ᱵᱩᱨᱩ ᱪᱚᱴᱨᱮ ᱢᱟᱨᱟᱝ ᱵᱩᱨᱩ ᱵᱚᱸᱜᱟ ᱵᱩᱨᱩ ᱫᱮᱵᱟ ᱥᱮᱵᱟ ᱦᱩᱭᱩᱜ ᱠᱟᱱᱟ᱾ ᱟᱨ ᱚᱱᱟ ᱦᱚᱛᱮᱡ ᱛᱮ ᱱᱚᱰᱮ ᱡᱟᱦᱟᱸ ᱦᱟᱺᱰᱤ ᱯᱟᱹᱣᱨᱟᱹ, ᱦᱟᱺᱰᱤ ᱪᱚᱰᱚᱨ ᱨᱮᱱᱟᱜ, ᱯᱟᱹᱣᱨᱟᱹ ᱫᱚ ᱵᱟᱝ, ᱦᱟᱺᱰᱤ ᱪᱚᱰᱚᱨ ᱨᱮᱭᱟᱜ ᱡᱟᱦᱟᱸ ᱠᱟᱛᱷᱟ, ᱱᱚᱰᱮ ᱫᱚ ᱦᱟᱺᱰᱤ ᱫᱚ ᱵᱟᱵᱚ ᱪᱚᱰᱚᱨ ᱮᱫᱟ᱾ ᱟᱨ ᱛᱟᱦᱮᱸᱭᱮᱱᱟ ᱠᱟᱛᱷᱟ ᱡᱮ ᱱᱚᱰᱮ ᱟᱵᱚ ᱡᱮ ᱢᱟᱨᱟᱝ ᱵᱩᱨᱩ ᱡᱟᱦᱟᱸ ᱴᱷᱮᱱ ᱜᱮᱵᱚᱱ ᱧᱟᱢᱟ, ᱚᱸᱰᱮ ᱜᱮ ᱯᱩᱸᱰ ᱥᱤᱢ ᱨᱮᱭᱟᱜ ᱠᱟᱛᱷᱟ ᱨᱟᱠᱟᱵᱼᱟ, ᱯᱩᱸᱰ ᱵᱚᱫᱟ ᱨᱮᱭᱟᱜ ᱠᱟᱛᱷᱟ ᱨᱟᱠᱟᱵᱼᱟ᱾ ᱵᱤᱵᱷᱤᱱᱱᱚ ᱡᱟᱭᱜᱟ ᱨᱮ ᱢᱟᱨᱟᱝ ᱵᱩᱨᱩ ᱵᱤᱵᱷᱤᱱᱱᱚ ᱨᱚᱠᱚᱢ ᱠᱟᱛᱮᱫ ᱠᱚ ᱵᱚᱸᱜᱟᱣᱟᱭ, ᱢᱟᱱᱮ ᱟᱛᱟᱝᱟᱭ ᱟᱨ ᱪᱮᱫ᱾ ᱥᱮ ᱠᱷᱮᱛᱨᱮ ᱱᱚᱰᱮ ᱯᱟᱧᱪᱮᱛ ᱵᱩᱨᱩ ᱫᱚ, ᱱᱚᱰᱮ ᱫᱚ ᱢᱟᱱᱮ ᱢᱟᱨᱟᱝ ᱵᱩᱨᱩ ᱧᱩᱛᱩᱢ ᱛᱮ ᱚᱱᱠᱟᱱ ᱡᱟᱦᱟᱸᱭ ᱯᱩᱸᱰ ᱥᱤᱢ ᱥᱮ ᱯᱩᱸᱰ ᱵᱚᱫᱟ ᱱᱚᱝᱠᱟᱱ ᱮᱢ ᱨᱮᱱᱟᱜ ᱱᱚᱰᱮ ᱫᱚ ᱠᱳᱱᱳ ᱚᱱᱠᱟᱱᱟᱜ ᱡᱟᱭᱜᱟ ᱫᱚ ᱵᱟᱹᱱᱩᱜᱼᱟ᱾ ᱱᱚᱰᱮ ᱫᱚ ᱢᱟᱨᱟᱝ ᱵᱩᱨᱩ ᱫᱚ ᱟᱵᱚ ᱫᱚ ᱚᱱᱟ ᱜᱩᱲ, ᱛᱟᱵᱮᱱ, ᱛᱚᱣᱟ, ᱱᱚᱣᱟ ᱛᱮᱜᱮ ᱵᱚᱫᱷᱟᱜ ᱛᱟᱵᱚᱱᱟ᱾ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ ᱠᱚ᱾ ᱟᱪᱪᱷᱟ, ᱟᱫᱚ ᱢᱟᱥᱮ, ᱡᱟᱦᱟᱸ ᱟᱵᱚᱣᱟᱜ ᱥᱚᱦᱨᱟᱭ ᱠᱩᱱᱟᱹᱢᱤ ᱢᱟ ᱠᱟᱱ ᱜᱮᱭᱟ, ᱢᱮᱱᱠᱷᱟᱱ ᱚᱠᱟᱴᱟᱜ ᱫᱤᱱ ᱨᱮ ᱫᱤᱥᱚᱢ ᱦᱚᱲ ᱱᱚᱰᱮ ᱠᱚ ᱥᱮᱴᱮᱨ ᱞᱮᱱᱠᱷᱟᱱ ᱵᱩᱨᱩ ᱪᱮᱛᱟᱱ ᱠᱚ ᱨᱟᱠᱟᱵ ᱫᱟᱲᱮᱭᱟᱜᱼᱟ, ᱥᱮ ᱵᱚᱸᱜᱟ ᱵᱩᱨᱩ ᱨᱮᱱᱟᱜ ᱢᱮᱱ ᱯᱷᱮᱰᱟᱛ ᱫᱤᱱ ᱫᱚ ᱚᱠᱟᱴᱟᱜ ᱠᱟᱱᱟ? ᱦᱮᱸ, ᱚᱵᱚᱥᱥᱳᱭ ᱜᱮ ᱱᱚᱰᱮ ᱚᱱᱟ ᱥᱚᱦᱨᱟᱭ ᱠᱩᱱᱟᱹᱢᱤ ᱦᱤᱞᱳᱜ ᱜᱮ ᱱᱚᱰᱮ ᱵᱚᱸᱜᱟ ᱵᱩᱨᱩ ᱦᱩᱭᱩᱜᱼᱟ᱾ ᱮᱱ ᱦᱤᱞᱳᱜ ᱜᱮ ᱱᱚᱰᱮ ᱵᱩᱨᱩ ᱨᱟᱠᱟᱵᱚᱜ ᱨᱮᱱᱟᱜ ᱡᱟᱭᱜᱟ, ᱵᱚᱸᱜᱟ ᱵᱩᱨᱩ ᱨᱮᱱᱟᱜ, ᱵᱩᱨᱩ ᱨᱟᱠᱟᱵᱚᱜ ᱨᱮᱱᱟᱜ ᱫᱤᱱ, ᱵᱚᱸᱜᱟ ᱵᱩᱨᱩ ᱨᱮᱱᱟᱜ ᱫᱤᱱ ᱠᱟᱱᱟ᱾ ᱢᱮᱱᱠᱷᱟᱱ ᱚᱱᱟ ᱵᱟᱫ ᱠᱟᱛᱮ ᱨᱮᱦᱚᱸ ᱱᱚᱰᱮ ᱟᱞᱮ ᱚᱱᱟ ᱢᱟᱲᱟᱝ ᱦᱤᱞᱳᱜ, ᱵᱟ, ᱤᱝᱨᱮᱡᱤ 15 ᱱᱚᱵᱷᱮᱢᱵᱚᱨ ᱦᱩᱭᱩᱜ ᱠᱟᱱᱟ ᱥᱚᱦᱨᱟᱭ ᱠᱩᱱᱟᱹᱢᱤ ᱫᱚ, 14 ᱱᱚᱵᱷᱮᱢᱵᱚᱨ ᱦᱤᱞᱳᱜ ᱱᱚᱣᱟ ᱥᱩᱨ ᱥᱩᱯᱩᱨ ᱮᱞᱟᱠᱟ ᱨᱮᱱ ᱢᱟᱹᱡᱷᱤ ᱢᱟᱯᱟᱡᱷᱤ ᱠᱚ ᱟᱛᱮᱫ ᱢᱤᱫᱴᱟᱝ ᱜᱩᱨᱩᱛᱛᱚᱯᱩᱨᱱᱚ ᱵᱳᱭᱴᱷᱚᱠ ᱱᱚᱰᱮ ᱟᱞᱮ ᱞᱮ ᱫᱚᱦᱚ ᱠᱟᱜᱼᱟ, ᱡᱮ ᱟᱹᱛᱩ ᱨᱮᱱᱟᱜ ᱡᱟᱦᱟᱸ ᱦᱚᱨᱟ ᱟᱵᱚ ᱯᱟᱞᱟᱴᱚᱜ, ᱢᱟᱱᱮ ᱦᱚᱨᱟ ᱡᱟᱦᱟᱸ ᱥᱤᱥᱴᱮᱢ, ᱢᱟᱹᱡᱷᱤ ᱥᱤᱥᱴᱮᱢ ᱡᱟᱦᱟᱸ ᱯᱟᱞᱟᱴᱚᱜ ᱠᱟᱱ ᱛᱟᱵᱚᱱᱟ ᱥᱮ ᱵᱟᱠᱚ ᱢᱟᱱᱟᱣᱮᱫ ᱛᱟᱵᱚᱱᱟ, ᱟᱵᱚᱣᱟᱜ ᱟᱹᱛᱩ ᱨᱮᱱᱟᱜ ᱡᱟᱦᱟᱸ ᱞᱟᱭᱼᱞᱟᱠᱪᱟᱨ ᱱᱚᱣᱟ ᱵᱟᱠᱚ ᱯᱷᱳᱞᱳᱭᱮᱫ ᱛᱟᱵᱚᱱᱟ, ᱵᱚᱸᱜᱟ ᱵᱩᱨᱩ ᱴᱷᱤᱠ ᱴᱷᱟᱠ ᱛᱮ ᱵᱟᱝ ᱦᱩᱭᱩᱜ ᱠᱟᱱᱟ, ᱱᱚᱣᱟ ᱠᱚ ᱵᱟᱠᱷᱨᱟ ᱛᱮ ᱱᱩᱠᱩ ᱥᱚᱪᱮᱛᱚᱱ ᱠᱚ ᱞᱟᱜᱟᱫ, ᱱᱩᱠᱩ ᱪᱤᱨᱜᱟᱹᱞ ᱠᱚ ᱞᱟᱜᱟᱫ ᱢᱤᱫᱴᱟᱝ 14 ᱛᱟᱹᱨᱤᱠᱷ ᱟᱹᱭᱩᱵ ᱵᱤᱨ ᱠᱷᱚᱱᱟᱜ ᱧᱤᱫᱟᱹ 10 ᱵᱟᱡᱟ ᱦᱟᱹᱵᱤᱡ ᱢᱤᱫᱴᱟᱝ ᱳᱣᱟᱨᱠᱥᱚᱯ ᱱᱚᱰᱮ ᱞᱮ ᱫᱚᱦᱚ ᱟᱠᱟᱫᱟ, ᱡᱟᱛᱮ ᱫᱤᱥᱚᱢ ᱦᱚᱲ ᱦᱚᱸ ᱱᱚᱣᱟ ᱨᱮ ᱦᱮᱡ ᱠᱟᱛᱮ ᱱᱚᱣᱟ ᱳᱣᱟᱨᱠᱥᱚᱯ ᱨᱮᱭᱟᱜ ᱠᱟᱛᱷᱟ ᱠᱚ ᱟᱸᱡᱚᱢ ᱢᱟ᱾ ᱱᱚᱰᱮ ᱥᱟᱹᱨᱤ ᱫᱷᱚᱨᱚᱢ ᱨᱮᱱ ᱵᱤᱥᱤᱥᱴᱚ ᱵᱤᱥᱤᱥᱴᱚ ᱦᱚᱲ ᱠᱚ, ᱡᱟᱦᱟᱸᱭ ᱥᱚᱢᱟᱡᱽ ᱠᱚ ᱯᱚᱨᱤᱪᱟᱞᱚᱱᱟᱭᱮᱫᱟ, ᱱᱚᱝᱠᱟᱱ ᱢᱟᱹᱡᱷᱤ ᱵᱟᱵᱟ ᱠᱚ, ᱟᱨ ᱡᱟᱦᱟᱸᱭ ᱱᱤᱛᱚᱜ ᱠᱚ ᱟᱵᱚ ᱵᱚᱞᱮ ᱥᱚᱢᱟᱡᱽ ᱞᱮ ᱵᱳᱦᱮᱞᱚᱜ ᱠᱟᱱᱟ, ᱱᱚᱣᱟ ᱠᱚ ᱴᱮᱠᱟᱣ ᱫᱟᱨᱟᱢ ᱞᱟᱜᱟᱫ ᱡᱟᱦᱟᱸᱭ ᱠᱚ ᱩᱭᱦᱟᱹᱨ ᱮᱫᱟ, ᱚᱱᱠᱟᱱ ᱢᱟᱱᱚᱛᱟᱱ ᱠᱚ ᱟᱛᱮᱫ ᱱᱚᱰᱮ ᱳᱣᱟᱨᱠᱥᱚᱯ ᱨᱮᱱᱟᱜ ᱢᱤᱫᱴᱟᱝ ᱠᱩᱨᱩᱢᱩᱴᱩ ᱞᱮ ᱫᱚᱦᱚ ᱟᱠᱟᱫᱟ᱾ ᱮᱠᱟᱞ ᱟᱭᱢᱟ ᱥᱟᱨᱦᱟᱣ᱾ ᱟᱨ ᱛᱮᱦᱮᱧ ᱥᱟᱶᱛᱟ ᱮᱵᱷᱮᱱ ᱦᱚᱸ ᱧᱮᱞᱮᱫ ᱠᱚᱣᱟ, ᱱᱚᱣᱟ ᱟᱭᱢᱟ ᱜᱟᱱ ᱢᱟᱹᱡᱷᱤ ᱵᱟᱵᱟ ᱠᱚ ᱱᱚᱰᱮ ᱠᱚ ᱥᱮᱞᱮᱫ ᱢᱮᱱᱟᱜ ᱠᱚᱣᱟ ᱱᱚᱣᱟ ᱢᱟᱨᱟᱝ ᱵᱩᱨᱩ ᱫᱮᱵᱟ ᱥᱮᱵᱟ ᱠᱟᱹᱢᱤ ᱦᱚᱨᱟ ᱨᱮ᱾ ᱟᱪᱪᱷᱟ ᱜᱚᱢᱠᱮ, ᱦᱚᱸᱜᱼᱚᱭ ᱡᱟᱦᱟᱸ ᱯᱮ ᱠᱟᱹᱢᱤ ᱠᱟᱱ ᱜᱮᱭᱟ, ᱛᱚ ᱢᱮᱱᱠᱷᱟᱱ ᱱᱚᱰᱮ ᱠᱤ ᱜᱚᱵᱷᱚᱨᱱᱢᱮᱱᱴ ᱥᱮ ᱥᱚᱨᱠᱟᱨ ᱯᱟᱥᱴᱟ ᱥᱮᱱ ᱠᱷᱚᱱ ᱡᱟᱦᱟᱱᱟᱜ ᱚᱱᱠᱟ ᱠᱟᱹᱣᱰᱤ ᱜᱚᱲᱚ ᱥᱮ ᱯᱷᱟᱱᱰᱤᱝ ᱠᱤᱪᱷᱩ ᱠᱚ ᱵᱮᱯᱟᱨ ᱢᱮᱱᱟᱜᱼᱟ, ᱥᱮ ᱟᱵᱚ ᱠᱚᱣᱟᱜ ᱠᱩᱨᱩᱢᱩᱴᱩ ᱛᱮᱜᱮ ᱱᱚᱣᱟ ᱵᱚᱱ ᱠᱟᱹᱢᱤᱭᱮᱫᱼᱟ? ᱵᱟᱝ, ᱵᱟᱝ, ᱜᱚᱵᱷᱚᱨᱱᱢᱮᱱᱴ ᱠᱷᱚᱱᱟᱜ ᱚᱱᱠᱟ ᱠᱳᱱᱳ ᱯᱷᱟᱱᱰᱤᱝ ᱵᱟᱹᱱᱩᱜᱼᱟ᱾ ᱛᱤᱦᱤᱧ 7 ᱥᱮᱨᱢᱟ ᱦᱩᱭᱩᱜ ᱠᱟᱱᱟ, ᱥᱚᱨᱠᱟᱨ ᱠᱷᱚᱱᱟᱜ ᱠᱳᱱᱳ ᱯᱷᱟᱱᱰᱤᱝ ᱵᱟᱝ ᱦᱩᱭ ᱠᱟᱱᱟ᱾ ᱮᱠᱫᱚᱢ ᱫᱤᱥᱚᱢ ᱦᱚᱲᱟᱜ ᱜᱚᱲᱚ ᱥᱚᱯᱚᱦᱚᱫ ᱛᱮ, ᱮᱠᱫᱚᱢ ᱨᱤᱞᱟᱹᱢᱟᱞᱟ ᱫᱤᱥᱚᱢ ᱦᱚᱲᱟᱜ, ᱱᱤᱪᱷᱚᱨᱟ ᱫᱤᱥᱚᱢ ᱦᱚᱲᱟᱜ ᱫᱩᱞᱟᱹᱲ ᱟᱨ ᱜᱚᱲᱚ ᱥᱚᱯᱚᱦᱚᱫ ᱛᱮ ᱱᱚᱣᱟ ᱠᱟᱹᱢᱤ ᱦᱚᱨᱟ ᱠᱚ ᱪᱟᱹᱞᱩᱜ ᱠᱟᱱ ᱛᱟᱵᱚᱱᱟ᱾ ᱮᱠᱟᱞ, ᱮᱠᱟᱞ᱾ ᱟᱪᱪᱷᱟ ᱜᱚᱢᱠᱮ, ᱛᱚ ᱢᱩᱪᱟᱹᱫ ᱨᱮ ᱦᱟᱸᱜ ᱢᱤᱫᱴᱮᱱ ᱜᱮ ᱠᱟᱛᱷᱟᱧ ᱠᱩᱞᱤ ᱢᱮᱭᱟ, ᱠᱟᱨᱚᱱ ᱦᱟᱸᱜ ᱟᱹᱰᱤ ᱜᱟᱱ ᱦᱚᱲ ᱵᱟᱲᱟᱭ ᱜᱮᱭᱟᱵᱚᱱ, ᱥᱳᱥᱟᱞ ᱢᱤᱰᱤᱭᱟ ᱨᱮᱦᱚᱸ ᱜᱩᱨᱞᱟᱹᱜ ᱠᱟᱱᱟ, ᱡᱟᱦᱟᱸ ᱟᱵᱚᱣᱟᱜ ᱩᱯᱨᱩᱢ ᱠᱟᱱᱟ, ᱡᱟᱦᱟᱸ ᱞᱟᱹᱜᱤᱫ ᱱᱚᱰᱮ ᱵᱚᱱ ᱡᱩᱢᱤᱫᱚᱜ ᱠᱟᱱᱟ ᱱᱚᱣᱟ ᱯᱟᱧᱪᱮᱛ ᱵᱩᱨᱩ ᱨᱮ, ᱢᱮᱱᱫᱚ ᱟᱵᱚᱣᱟᱜ ᱫᱷᱚᱨᱚᱢ ᱛᱮ ᱡᱮᱢᱚᱱ ᱵᱚᱱ ᱡᱩᱢᱤᱫᱚᱜ ᱢᱟ, ᱡᱟᱦᱟᱸ ᱫᱚ ᱥᱟᱹᱨᱤ ᱫᱷᱚᱨᱚᱢ᱾ ᱟᱪᱪᱷᱟ, ᱱᱚᱰᱮ ᱦᱟᱸᱜ ᱱᱚᱝᱠᱟ ᱦᱚᱸᱠᱚ ᱢᱮᱱᱮᱫ ᱛᱟᱵᱚᱱᱟ ᱡᱮ ᱵᱟᱝᱢᱟ ᱥᱟᱱᱛᱟᱲ ᱥᱩᱢᱩᱝ ᱜᱮ ᱯᱤᱞᱪᱩ ᱦᱟᱲᱟᱢ ᱨᱮᱱ ᱡᱟᱦᱟᱸ ᱜᱟᱲᱟ ᱠᱟᱱᱟ ᱵᱚᱱ, ᱱᱩᱠᱩ ᱠᱚ ᱟᱛᱮᱫ ᱜᱮ ᱟᱵᱚᱣᱟᱜ ᱥᱟᱹᱨᱤ ᱫᱷᱚᱨᱚᱢ ᱵᱚᱱ ᱡᱩᱢᱤᱫᱚᱜ ᱢᱟ, ᱱᱟᱭ ᱱᱟᱯᱟᱭ ᱵᱚᱱ ᱛᱟᱦᱮᱱ ᱢᱟ᱾ ᱢᱮᱱᱠᱷᱟᱱ ᱱᱚᱣᱟ ᱡᱟᱦᱟᱸ ᱵᱚᱸᱜᱟ ᱵᱩᱨᱩ ᱴᱷᱟᱶ ᱨᱮ ᱥᱟᱱᱛᱟᱲ ᱥᱩᱢᱩᱝ ᱞᱟᱹᱜᱤᱫ ᱜᱮ ᱥᱮ ᱟᱹᱫᱤᱵᱟᱹᱥᱤ ᱦᱚᱸᱠᱚ ᱦᱤᱡᱩᱜᱼᱟ ᱱᱚᱣᱟ ᱵᱚᱸᱜᱟ ᱵᱩᱨᱩ ᱞᱟᱹᱜᱤᱫ? ᱵᱟᱝ, ᱮᱠᱮᱵᱟᱨᱮ ᱱᱚᱰᱮ ᱫᱚ ᱱᱤᱪᱷᱚᱨᱟ ᱡᱟᱦᱟᱸ ᱥᱟᱱᱛᱟᱲ ᱠᱟᱱᱟ ᱠᱚ, ᱥᱟᱱᱛᱟᱲ ᱠᱟᱱᱟ ᱵᱚᱱ, ᱚᱱᱠᱟᱱ ᱥᱟᱱᱛᱟᱲ ᱦᱚᱲ ᱜᱮ ᱱᱚᱰᱮ, ᱮᱴᱟᱜ ᱟᱹᱫᱤᱵᱟᱹᱥᱤ ᱠᱚ ᱱᱚᱰᱮ ᱫᱚ ᱦᱤᱡᱩᱜ ᱨᱮᱭᱟᱜ ᱠᱳᱱᱳ ᱜᱟᱞᱢᱟᱨᱟᱣ ᱵᱟᱹᱱᱩᱜᱼᱟ᱾ ᱛᱟᱨ ᱠᱟᱨᱚᱱ ᱥᱟᱱᱛᱟᱲ ᱢᱟᱨᱟᱝ ᱵᱩᱨᱩ ᱫᱚ ᱥᱟᱱᱛᱟᱲ ᱠᱚᱨᱮᱱ ᱵᱚᱸᱜᱟ ᱠᱟᱱ ᱜᱮᱭᱟᱭ, ᱮᱴᱟᱜ ᱟᱹᱫᱤᱵᱟᱹᱥᱤ ᱠᱚᱨᱮᱱ ᱫᱚ ᱵᱟᱝ ᱠᱟᱱᱟ᱾ ᱮᱴᱟᱜ ᱟᱹᱰᱤ ᱩᱛᱟᱹᱨ ᱟᱹᱫᱤᱵᱟᱹᱥᱤ ᱢᱮᱱᱟᱜ ᱠᱚ ᱛᱟᱵᱚᱱᱟ, ᱩᱱᱠᱩ ᱟᱯᱚᱱ ᱟᱯᱚᱱ ᱦᱚᱨᱟᱛᱮ ᱟᱯᱚᱱ ᱟᱯᱚᱱ ᱵᱚᱸᱜᱟ ᱵᱩᱨᱩ ᱠᱚ ᱵᱚᱸᱜᱟ ᱵᱩᱨᱩ ᱟᱠᱚᱣᱟ᱾ ᱚᱸᱰᱮ ᱟᱵᱚᱣᱟᱜ ᱪᱟᱞᱟᱜ ᱨᱮᱭᱟᱜ ᱠᱟᱛᱷᱟ ᱦᱚᱸ ᱵᱟᱝ ᱠᱟᱱᱟ ᱥᱮ ᱵᱚᱸᱜᱟ ᱵᱩᱨᱩ ᱨᱮᱭᱟᱜ ᱠᱟᱛᱷᱟ ᱦᱚᱸ ᱵᱟᱝ ᱠᱟᱱᱟ᱾ ᱚᱱᱠᱟᱜᱮ ᱱᱚᱰᱮ ᱫᱚ ᱮᱠᱮᱵᱟᱨᱮ ᱥᱟᱱᱛᱟᱲ ᱢᱚᱛᱚ ᱜᱮᱠᱚ ᱦᱤᱡᱩᱜ ᱛᱟᱵᱚᱱᱟ, ᱡᱟᱦᱟᱸᱭ ᱥᱟᱹᱨᱤ ᱫᱷᱚᱨᱚᱢ ᱦᱚᱨᱟ ᱛᱮᱠᱚ ᱵᱚᱸᱜᱟ ᱵᱩᱨᱩᱜ ᱠᱟᱱᱟ, ᱚᱱᱠᱟᱱ ᱦᱚᱲ ᱜᱮ ᱱᱚᱰᱮ ᱦᱤᱡᱩᱜ ᱨᱮᱱᱟᱜ, ᱵᱚᱸᱜᱟ ᱵᱩᱨᱩ ᱨᱮᱱᱟᱜ ᱫᱟᱣ ᱱᱚᱰᱮ ᱠᱚ ᱦᱟᱛᱟᱣ ᱛᱟᱵᱚᱱᱟ ᱟᱨ ᱪᱮᱫ᱾ ᱮᱠᱫᱚᱢ, ᱮᱠᱫᱚᱢ᱾ ᱟᱪᱪᱷᱟ ᱜᱚᱢᱠᱮ, ᱦᱟᱸᱜ ᱱᱚᱰᱮ ᱦᱟᱸᱜ ᱡᱟᱦᱟᱸᱭ ᱮᱱᱦᱤᱞᱳᱜᱟᱜ ᱫᱤᱱ ᱨᱮ, ᱢᱟᱱᱮ, ᱱᱮᱣᱛᱟ ᱯᱮᱲᱟ ᱞᱮᱠᱟᱛᱮ ᱡᱟᱦᱟᱸ ᱛᱤᱱᱟᱹᱜ ᱚᱱᱠᱟ, ᱢᱟᱱᱮ, ᱮᱢᱮᱞᱮ, ᱮᱢᱯᱤ ᱠᱚ ᱠᱤᱝᱵᱟ ᱟᱵᱚᱨᱮᱱ ᱚᱱᱠᱟᱱ ᱥᱟᱶᱛᱟ ᱟᱹᱨᱤ ᱟᱹᱜᱩᱣᱟᱹᱱ ᱠᱚ ᱡᱟᱦᱟᱸᱭ ᱠᱚᱜᱮ ᱱᱮᱣᱛᱟ ᱢᱮᱱᱟᱜ ᱠᱚᱣᱟ, ᱱᱮᱣᱛᱟ ᱯᱮᱲᱟ ᱞᱮᱠᱟᱛᱮ ᱢᱟᱨᱟᱝ ᱦᱚᱲ ᱠᱚ ᱡᱟᱦᱟᱸᱭ ᱠᱚ? ᱦᱮᱸ, ᱱᱤᱛ ᱦᱟᱹᱵᱤᱡ ᱛᱮ ᱚᱱᱠᱟ ᱥᱟᱶᱛᱟ ᱟᱹᱜᱩᱣᱟᱹᱱ ᱠᱚ ᱚᱵᱚᱥᱥᱳᱭ ᱜᱮ, ᱥᱟᱹᱨᱤ ᱫᱷᱚᱨᱚᱢ ᱯᱨᱚᱪᱟᱨ ᱫᱟᱠᱚ ᱡᱟᱦᱟᱸᱭ, ᱱᱩᱠᱩ ᱦᱚᱸ ᱚᱵᱚᱥᱥᱳᱭ ᱜᱮ, ᱟᱨ ᱱᱚᱝᱠᱟ ᱟᱵᱚ ᱡᱚᱱᱚᱯᱨᱚᱛᱤᱱᱤᱫᱷᱤ ᱡᱟᱦᱟᱸᱭ, ᱱᱚᱝᱠᱟ ᱡᱚᱱᱚᱯᱨᱚᱛᱤᱱᱤᱫᱷᱤ, ᱵᱮᱥ ᱠᱤᱪᱷᱩ ᱡᱚᱱᱚᱯᱨᱚᱛᱤᱱᱤᱫᱷᱤᱭᱟᱜ ᱠᱟᱛᱷᱟ ᱱᱚᱰᱮ ᱨᱟᱠᱟᱵ ᱦᱮᱡ ᱟᱠᱟᱱᱟ᱾ ᱱᱚᱰᱮ ᱯᱮᱲᱟ ᱞᱮᱠᱟ ᱛᱮᱠᱚ ᱦᱤᱡᱩᱜ ᱛᱟᱵᱚᱱᱟ᱾ ᱡᱚᱱᱚᱯᱨᱚᱛᱤᱱᱤᱫᱷᱤ ᱫᱚ ᱟᱵᱚᱨᱮᱱ ᱦᱚᱲ ᱠᱟᱱᱟ ᱠᱚ᱾ ᱫᱟᱨᱟᱭ ᱠᱟᱱ ᱫᱤᱱ ᱨᱮ ᱱᱚᱣᱟ ᱠᱟᱛᱷᱟ ᱛᱚ ᱟᱵᱚ ᱱᱚᱰᱮ ᱢᱮᱱ ᱞᱮᱠᱷᱟᱱ ᱛᱚ ᱵᱟᱝ ᱦᱩᱭᱩᱜᱼᱟ, ᱱᱚᱣᱟ ᱠᱟᱛᱷᱟ ᱵᱤᱫᱷᱟᱱ ᱥᱚᱵᱷᱟ ᱨᱮᱦᱚᱸ ᱤᱫᱤ ᱦᱩᱭᱩᱜᱼᱟ, ᱞᱳᱠ ᱥᱚᱵᱷᱟ ᱨᱮᱦᱚᱸ ᱤᱫᱤ ᱦᱩᱭᱩᱜᱼᱟ᱾ ᱚᱱᱟ ᱦᱤᱥᱟᱹᱵ ᱛᱮ ᱡᱚᱱᱚᱯᱨᱚᱛᱤᱱᱤᱫᱷᱤ ᱠᱚᱣᱟᱜ ᱦᱚᱸ ᱢᱤᱫᱴᱟᱝ ᱡᱟᱭᱜᱟ ᱮᱢ ᱦᱩᱭ ᱠᱟᱱᱟ, ᱫᱟᱨᱟᱭ ᱠᱟᱱ ᱫᱤᱱ ᱨᱮ ᱩᱱᱠᱩ ᱟᱵᱚᱣᱟᱜ ᱠᱟᱛᱷᱟ, ᱱᱚᱰᱮᱱᱟᱜ ᱠᱟᱛᱷᱟ ᱞᱳᱠ ᱥᱚᱵᱷᱟ, ᱵᱤᱫᱷᱟᱱ ᱥᱚᱵᱷᱟ ᱨᱮᱠᱚ ᱨᱚᱲ ᱫᱟᱲᱮᱭᱟᱜ ᱢᱟ, ᱚᱱᱟ ᱠᱷᱟᱹᱛᱤᱨ ᱡᱚᱱᱚᱯᱨᱚᱛᱤᱱᱤᱫᱷᱤ ᱠᱚᱦᱚᱸ ᱱᱮᱣᱛᱟ ᱦᱩᱭ ᱠᱟᱱᱟ᱾ ᱵᱟᱹᱠᱤ ᱡᱟᱦᱟᱸᱭ ᱥᱟᱶᱛᱟ ᱟᱹᱜᱩᱣᱟᱹᱱ ᱠᱚ, ᱢᱟᱹᱡᱷᱤ ᱢᱟᱯᱟᱡᱷᱤ ᱠᱚ, ᱟᱨ ᱱᱚᱣᱟ ᱫᱷᱚᱨᱚᱢ ᱞᱟᱹᱭᱛᱮ ᱡᱟᱦᱟᱸᱭ ᱠᱚ ᱠᱟᱹᱢᱤ ᱠᱟᱱ ᱛᱟᱵᱚᱱᱟ, ᱥᱟᱹᱨᱤ ᱫᱷᱚᱨᱚᱢ ᱞᱟᱹᱭᱛᱮ, ᱱᱩᱠᱩ ᱦᱚᱲ ᱠᱚᱜᱮ ᱠᱚ ᱦᱤᱡᱩᱜ ᱠᱟᱱ ᱛᱟᱵᱚᱱᱟ᱾ ᱮᱠᱫᱚᱢ᱾ ᱟᱪᱪᱷᱟ, ᱨᱚᱲ ᱨᱚᱲ ᱛᱮ ᱱᱟᱥᱮᱱᱟᱜ ᱦᱟᱸᱜ ᱫᱤᱥᱟᱹ ᱤᱫᱤᱭᱮᱫ ᱜᱤᱭᱟᱹᱧ, ᱞᱟᱥᱴ ᱨᱮ ᱡᱮᱦᱮᱛᱩ ᱱᱚᱣᱟ ᱟᱵᱚᱣᱟᱜ ᱢᱮᱱ ᱮᱡᱮᱱᱰᱟ ᱠᱟᱱ ᱛᱟᱵᱚᱱᱟ, ᱵᱚᱸᱜᱟ ᱵᱩᱨᱩ ᱧᱩᱛᱩᱢ ᱛᱮᱵᱚᱱ ᱡᱩᱢᱤᱫᱚᱜ ᱢᱟ ᱮᱴᱟᱜ ᱡᱟᱹᱛ ᱠᱚ ᱞᱮᱠᱟ, ᱢᱮᱱᱠᱷᱟᱱ ᱱᱚᱰᱮ ᱟᱥᱚᱞ ᱟᱵᱚᱣᱟᱜ ᱡᱟᱦᱟᱸ ᱠᱟᱹᱢᱤ ᱠᱟᱱ ᱛᱟᱵᱚᱱᱟ ᱫᱷᱚᱨᱚᱢ ᱨᱮᱱᱟᱜ ᱠᱟᱹᱢᱤ, ᱱᱚᱣᱟ ᱫᱷᱚᱨᱚᱢ ᱛᱮᱵᱚᱱ ᱡᱩᱢᱤᱫᱚᱜ ᱢᱟ᱾ ᱟᱪᱪᱷᱟ, ᱱᱚᱰᱮ ᱡᱟᱦᱟᱸ ᱢᱟᱨᱟᱝ ᱵᱩᱨᱩ ᱵᱚᱸᱜᱟ ᱵᱩᱨᱩ ᱫᱮᱵᱟ ᱥᱮᱵᱟ ᱡᱟᱦᱟᱸ ᱠᱟᱹᱢᱤᱭᱟᱹ ᱠᱩᱢᱩᱴ ᱠᱚ, ᱛᱤᱱᱟᱹᱜ ᱜᱟᱱ ᱱᱚᱣᱟ ᱥᱟᱹᱨᱤ ᱫᱷᱚᱨᱚᱢ ᱨᱮᱱᱟᱜ ᱡᱟᱦᱟᱸ ᱠᱟᱹᱢᱤ ᱦᱚᱨᱟ ᱠᱟᱱ ᱛᱟᱵᱚᱱᱟ, ᱢᱟᱲᱟᱝ ᱥᱮᱫ ᱤᱫᱤ ᱞᱟᱹᱜᱤᱫ, ᱠᱚᱞᱟᱢ ᱠᱳᱰ ᱧᱟᱢ ᱞᱟᱹᱜᱤᱫ ᱛᱤᱱᱟᱹᱜ ᱜᱟᱱ ᱠᱟᱹᱢᱤ ᱦᱚᱨᱟ ᱨᱮ ᱞᱟᱦᱟ ᱟᱠᱟᱫ ᱵᱚᱱ ᱠᱤ ᱯᱟᱹᱭᱲᱤ? ᱦᱮᱸ, ᱠᱚᱞᱟᱢ ᱠᱳᱰ ᱧᱟᱢ ᱞᱟᱹᱜᱤᱫ ᱫᱚ ᱚᱱᱟ ᱠᱚᱢᱤᱴᱤ ᱯᱟᱦᱴᱟ ᱠᱷᱚᱱᱟᱜ ᱚᱱᱠᱟᱱᱟᱜ ᱡᱟᱦᱟᱸ ᱥᱚᱨᱠᱟᱨ ᱫᱚ ᱱᱤᱛ ᱫᱷᱟᱹᱵᱤᱡ ᱛᱮ ᱪᱤᱴᱷᱤ ᱫᱚ ᱵᱟᱝ ᱦᱩᱭ ᱠᱟᱱᱟ᱾ ᱢᱮᱱᱠᱷᱟᱱ ᱥᱟᱹᱨᱤ ᱫᱷᱚᱨᱚᱢ ᱧᱩᱛᱩᱢ ᱛᱮ ᱡᱟᱦᱟᱸ ᱱᱤᱛᱚᱜ ᱟᱱᱫᱳᱞᱚᱱ ᱪᱟᱞᱟᱜ ᱠᱟᱱᱟ, ᱠᱚᱞᱟᱢ ᱠᱳᱰ ᱧᱟᱢ ᱞᱟᱜᱟᱫ ᱡᱟᱦᱟᱸ ᱟᱱᱫᱳᱞᱚᱱ ᱪᱟᱞᱟᱜ ᱠᱟᱱᱟ, ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱥᱚᱨᱠᱟᱨ ᱴᱷᱮᱱ ᱪᱤᱴᱷᱤ ᱪᱟᱯᱟᱴᱤ ᱪᱟᱞᱟᱜ ᱠᱟᱱᱟ, ᱱᱚᱣᱟ ᱠᱚᱨᱮ ᱫᱚ ᱵᱤᱵᱷᱤᱱᱱᱚ ᱡᱟᱭᱜᱟ ᱨᱮ ᱡᱟᱦᱟᱸ ᱠᱚ ᱟᱸᱫᱳᱲ ᱥᱤᱨᱡᱟᱹᱜ ᱠᱟᱱᱟ, ᱚᱱᱟ ᱡᱟᱭᱜᱟ ᱨᱮ ᱱᱚᱣᱟ ᱥᱟᱹᱨᱤ ᱫᱷᱚᱨᱚᱢ ᱵᱚᱸᱜᱟ ᱵᱩᱨᱩ ᱠᱚᱢᱤᱴᱤ ᱯᱟᱦᱴᱟ ᱠᱷᱚᱱ ᱟᱞᱮ ᱱᱚᱣᱟ ᱮᱱᱛᱮᱫ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱥᱟᱹᱨᱤ ᱫᱷᱚᱨᱚᱢ ᱵᱚᱸᱜᱟ ᱵᱩᱨᱩ ᱠᱚᱢᱤᱴᱤ ᱯᱟᱦᱴᱟ ᱠᱷᱚᱱ ᱟᱞᱮ ᱠᱤᱱᱛᱩ ᱞᱮ ᱜᱚᱲᱚ ᱥᱚᱯᱚᱦᱚᱫ ᱠᱟᱱᱟ ᱮᱵᱚᱝ ᱟᱹᱰᱤ ᱥᱟᱸᱜᱮ ᱦᱚᱲ ᱡᱟᱛᱮ ᱠᱚ ᱪᱟᱞᱟᱜ ᱢᱟ, ᱱᱚᱝᱠᱟᱱᱟᱜ ᱠᱟᱹᱢᱤ ᱦᱚᱨᱟ ᱠᱚᱞᱮ ᱥᱟᱵ ᱤᱫᱤᱭᱮᱫᱟ ᱟᱨ ᱪᱮᱫ᱾ ᱮᱠᱟᱞ, ᱮᱠᱟᱞ᱾ ᱛᱚ, ᱟᱭᱢᱟ ᱥᱟᱨᱦᱟᱣ ᱤᱧ ᱪᱟᱞᱟᱭᱟ ᱜᱚᱢᱠᱮ, ᱟᱹᱰᱤ ᱜᱟᱱ ᱠᱟᱛᱷᱟᱭ ᱞᱟᱹᱭᱟᱫ ᱵᱚᱱᱟ᱾ ᱟᱪᱪᱷᱟ ᱜᱚᱢᱠᱮ, ᱟᱢ ᱦᱚᱸ ᱠᱤ ᱢᱤᱫ ᱵᱟᱨ ᱠᱟᱛᱷᱟ ᱱᱚᱣᱟ ᱵᱤᱥᱚᱭ ᱨᱮᱢ ᱞᱟᱹᱭ ᱛᱟᱵᱚᱱᱟ? ᱦᱮᱸ, ᱞᱟᱹᱭ ᱫᱚ ᱱᱤᱭᱟᱹ ᱜᱮ ᱡᱮ ᱟᱯᱮᱭᱟᱜ ᱪᱮᱱᱮᱞ ᱢᱟᱨᱯᱷᱚᱛ ᱡᱟᱛᱮ ᱟᱞᱮᱭᱟᱜ ᱡᱟᱦᱟᱸ ᱥᱟᱸᱫᱮᱥ ᱥᱮ ᱟᱞᱮ ᱡᱟᱦᱟᱸ ᱠᱚᱞᱮ ᱵᱟᱠᱷᱮᱲ ᱮᱫᱟ ᱠᱚᱢᱤᱴᱤ ᱯᱟᱦᱴᱟ ᱠᱷᱚᱱᱟᱜ, ᱱᱤᱭᱟᱹ ᱡᱮᱢᱚᱱ ᱯᱳᱸᱣᱪᱷᱟᱜ ᱢᱟ᱾ ᱟᱨ ᱡᱟᱦᱟᱸ ᱫᱤᱱ ᱞᱮ ᱜᱚᱴᱟᱣ ᱟᱠᱟᱫᱼᱟ, 15ᱭ ᱱᱚᱵᱷᱮᱢᱵᱚᱨ, ᱵᱟᱝᱞᱟ ᱫᱚ ᱦᱩᱭᱩᱜ ᱠᱟᱱᱟ 29ᱥᱮ ᱠᱟᱨᱛᱤᱠ, ᱡᱮᱱᱚ ᱫᱚᱢᱮᱞ ᱫᱚᱢᱮᱞ ᱦᱤᱡᱩᱜ ᱛᱟᱵᱚᱱ ᱯᱮ᱾ ᱟᱨ ᱟᱞᱮᱭᱟᱜ ᱢᱚᱴᱳ ᱛᱚ ᱱᱤᱭᱟᱹ ᱜᱮ ᱡᱮ ᱥᱟᱹᱨᱤ ᱫᱷᱚᱨᱚᱢ ᱫᱮᱥ ᱠᱷᱚᱱᱟᱝ ᱟᱨᱦᱚᱸ ᱡᱟᱛᱮ ᱟᱨᱠᱤ ᱜᱚᱴᱟ ᱫᱤᱥᱚᱢ ᱥᱮ ᱜᱚᱴᱟ ᱫᱷᱟᱹᱨᱛᱤ ᱯᱨᱚᱪᱟᱨᱚᱜ ᱢᱟ, ᱱᱤᱭᱟᱹ ᱜᱮ ᱟᱞᱮᱭᱟᱜ ᱫᱚ ᱢᱚᱴᱳ᱾ ᱮᱠᱟᱞ, ᱮᱠᱟᱞ, ᱟᱭᱢᱟ ᱥᱟᱨᱦᱟᱣ᱾ ᱟᱪᱪᱷᱟ ᱜᱚᱢᱠᱮ, ᱢᱟᱥᱮ ᱢᱤᱫ ᱵᱟᱨ ᱠᱟᱛᱷᱟ ᱡᱩᱫᱤ ᱟᱢ ᱦᱚᱸᱢ ᱞᱟᱹᱭ ᱛᱟᱵᱚᱱ ᱠᱷᱟᱡ᱾ ᱤᱧ ᱫᱚ ᱱᱚᱣᱟᱧ ᱞᱟᱹᱭᱟ, ᱱᱚᱰᱮ ᱥᱟᱹᱨᱤ ᱫᱷᱚᱨᱚᱢ ᱯᱟᱧᱪᱮᱛ ᱵᱩᱨᱩ, ᱱᱚᱰᱮ ᱡᱟᱦᱟᱸ ᱵᱚᱸᱜᱟ ᱵᱩᱨᱩ ᱞᱮ ᱥᱟᱯᱲᱟᱣ ᱠᱟᱜ ᱞᱮ, ᱟᱯᱚᱱ ᱟᱯᱚᱱ ᱡᱟᱹᱛᱤᱭᱟᱜ ᱟᱯᱚᱱ ᱟᱯᱚᱱ ᱫᱷᱚᱨᱚᱢ ᱞᱟᱹᱜᱤᱫ ᱛᱮ ᱟᱹᱰᱤ ᱠᱚ ᱪᱷᱩᱴᱟᱹᱣ ᱠᱟᱱᱟ, ᱡᱩᱢᱤᱫᱚᱜ ᱠᱟᱱᱟ ᱠᱚ᱾ ᱥᱮᱭ ᱞᱮᱠᱟᱛᱮ ᱟᱞᱮ ᱦᱚᱸ ᱥᱟᱹᱨᱤ ᱫᱷᱚᱨᱚᱢ ᱱᱚᱰᱮ ᱞᱮ ᱵᱚᱸᱜᱟ ᱵᱩᱨᱩ ᱞᱮ ᱮᱦᱚᱵ ᱟᱠᱟᱫᱟᱞᱮ᱾ ᱟᱫᱚ ᱥᱟᱱᱟᱢ ᱦᱚᱲ ᱱᱚᱰᱮ ᱥᱟᱹᱨᱤ ᱫᱷᱚᱨᱚᱢ ᱨᱮᱠᱚ ᱦᱤᱡᱩᱜ ᱛᱟᱵᱚᱱ ᱢᱟ, ᱡᱩᱢᱤᱫᱚᱜ ᱛᱟᱵᱚᱱ ᱠᱚ, ᱮᱵᱚᱝ ᱫᱤᱥᱚᱢ ᱦᱚᱲ ᱠᱚ ᱥᱟᱹᱨᱤ ᱫᱷᱚᱨᱚᱢ ᱨᱮ ᱟᱵᱚᱨᱮᱱ ᱥᱟᱱᱛᱟᱲ ᱠᱚ ᱡᱟᱦᱟᱸ ᱡᱚᱛᱚ ᱢᱤᱫ ᱴᱷᱮᱡᱚᱜ ᱛᱮᱜᱮ, ᱛᱟᱦᱚᱞᱮ ᱟᱵᱚᱣᱟᱜ ᱠᱚᱞᱚᱢ ᱠᱳᱰ ᱥᱮ ᱟᱵᱚᱣᱟᱜ ᱞᱟᱹᱲᱦᱟᱹᱭ ᱥᱚᱨᱠᱟᱨ ᱴᱷᱮᱱ ᱟᱵᱚ ᱵᱚᱱ ᱧᱟᱢ ᱫᱟᱲᱮᱭᱟᱜᱼᱟ᱾ ᱠᱟᱨᱚᱱ ᱱᱚᱣᱟ ᱢᱩᱦᱩᱨᱛᱮ ᱨᱮ ᱟᱵᱚᱨᱮᱱ ᱦᱚᱲ ᱠᱚ ᱠᱚᱞᱚᱢ ᱠᱳᱰ ᱡᱟᱦᱟᱱᱟᱜ ᱵᱤᱵᱷᱤᱱᱱᱚ ᱯᱷᱚᱨᱢ ᱠᱚ ᱯᱷᱤᱞᱟᱯ ᱮᱫᱟ, ᱟᱵᱚᱨᱮᱱ ᱦᱚᱲ ᱵᱟᱝ ᱵᱟᱲᱟᱭ ᱠᱷᱟᱹᱛᱤᱨ ᱛᱮ ᱦᱟᱱᱟ ᱱᱚᱣᱟ ᱤᱭᱟᱹ ᱠᱚ ᱫᱷᱚᱨᱚᱢ ᱨᱮᱠᱚ ᱚᱞ ᱮᱫᱟ ᱠᱚ᱾ ᱟᱫᱚ ᱚᱱᱛᱮ ᱵᱟᱝ ᱪᱟᱞᱟᱣ ᱠᱟᱛᱮ ᱟᱵᱚ ᱥᱟᱹᱨᱤ ᱫᱷᱚᱨᱚᱢ ᱨᱮᱜᱮ ᱦᱮᱡ ᱦᱚᱪᱚ, ᱛᱟᱦᱚᱞᱮ ᱟᱵᱚᱣᱟᱜ ᱵᱟᱹᱲᱛᱤ ᱯᱨᱚᱪᱟᱨ ᱠᱚ ᱦᱩᱭᱩᱜᱼᱟ, ᱟᱵᱚᱨᱮᱱ ᱦᱚᱲ ᱠᱚ ᱥᱚᱪᱮᱛᱚᱱ ᱮᱵᱚᱝ ᱥᱟᱹᱨᱤ ᱫᱷᱚᱨᱚᱢ ᱡᱚᱛᱚ ᱦᱚᱲ ᱠᱚ ᱚᱞᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚ ᱛᱤᱦᱤᱧ ᱡᱟᱦᱟᱸ ᱥᱟᱶᱛᱟ ᱮᱵᱷᱮᱱ ᱮ ᱥᱮᱴᱮᱨ ᱞᱮᱱ, ᱢᱮᱱᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ ᱱᱤᱛᱩᱲᱤᱭᱟᱹ ᱵᱞᱚᱠ ᱨᱮᱱᱟᱜ ᱡᱟᱦᱟᱸ ᱯᱟᱧᱪᱮᱛ ᱵᱩᱨᱩ ᱢᱮᱱᱟᱜ ᱛᱟᱵᱚᱱᱟ, ᱡᱟᱦᱟᱸᱧ ᱞᱟᱹᱭ ᱠᱮᱫ ᱜᱮᱭᱟ ᱟᱜᱟᱢᱟᱱᱟᱜ ᱱᱟᱜᱟᱢᱟᱱᱟᱜ ᱴᱷᱟᱶ ᱠᱟᱱ ᱛᱟᱵᱚᱱᱟ, ᱥᱟᱶᱛᱮ ᱡᱟᱦᱟᱸᱭ ᱱᱮᱥ ᱮᱭᱟᱭ ᱥᱮᱨᱢᱟ ᱦᱩᱭᱩᱜ ᱛᱮ ᱪᱟᱞᱟᱜ ᱠᱟᱱᱟ, ᱡᱟᱦᱟᱸ ᱫᱚ ᱢᱟᱨᱟᱝ ᱵᱩᱨᱩ ᱫᱮᱵᱟ ᱥᱮᱵᱟ ᱠᱟᱹᱢᱤ ᱦᱚᱨᱟ ᱨᱮ ᱟᱹᱰᱤᱜᱟᱱ ᱡᱳᱨᱥᱳᱨ ᱪᱷᱩᱴᱟᱹᱣ ᱨᱮ ᱢᱮᱱᱟᱜ ᱠᱚᱣᱟ᱾ ᱟᱨ ᱡᱟᱦᱟᱸ ᱟᱵᱚᱣᱟᱜ ᱢᱮᱱ ᱮᱡᱮᱱᱰᱟ ᱠᱟᱱ ᱛᱟᱵᱚᱱᱟ, ᱢᱮᱱ ᱡᱟᱦᱟᱸ ᱵᱚᱱ ᱯᱷᱩᱴᱮᱞ ᱦᱚᱪᱚᱭᱮᱫᱼᱟ, ᱡᱟᱦᱟᱸ ᱫᱚ ᱦᱩᱭᱩᱜ ᱠᱟᱱᱟ ᱥᱟᱹᱨᱤ ᱫᱷᱚᱨᱚᱢ ᱨᱮᱱᱟᱜ ᱠᱚᱞᱟᱢ ᱠᱳᱰ ᱡᱟᱛᱮ ᱧᱟᱢᱚᱜ ᱢᱟ, ᱥᱚᱨᱠᱟᱨ ᱦᱟᱹᱵᱤᱡ ᱪᱟᱞᱟᱜ ᱢᱟ, ᱱᱚᱣᱟ ᱛᱟᱠᱮᱨᱚᱜ ᱢᱟ, ᱱᱚᱣᱟ ᱞᱟᱹᱜᱤᱫ ᱜᱮ ᱱᱚᱰᱮ ᱦᱚᱲ ᱠᱚ ᱡᱩᱢᱤᱫᱚᱜ ᱠᱟᱱᱟ᱾ ᱟᱨ ᱱᱚᱣᱟ ᱫᱚ ᱦᱟᱸᱜ ᱥᱩᱫᱷᱩ ᱥᱟᱱᱛᱟᱲ ᱥᱩᱢᱩᱝ ᱠᱚ ᱞᱟᱹᱜᱤᱫ ᱜᱮ, ᱡᱮᱦᱮᱛᱩ ᱢᱟᱨᱟᱝ ᱵᱩᱨᱩ ᱵᱚᱸᱜᱟ ᱵᱩᱨᱩ ᱴᱷᱟᱶ ᱠᱟᱱᱟ᱾ ᱜᱩᱨᱩ ᱜᱚᱢᱠᱮ ᱦᱚᱸᱭ ᱞᱟᱹᱭ ᱟᱠᱟᱫᱼᱟ, ᱮᱴᱟᱜ ᱫᱷᱚᱨᱚᱢ ᱵᱚᱸᱜᱟ ᱟᱞᱚᱵᱚᱱ ᱥᱮᱵᱟ ᱠᱚᱢᱟ, ᱟᱵᱚᱨᱮᱱ ᱠᱚ ᱵᱚᱸᱜᱟ ᱨᱮᱜᱮ ᱢᱚᱱ ᱵᱚᱱ ᱫᱚᱦᱚᱭ ᱢᱟ᱾ ᱛᱚᱵᱮ ᱥᱟᱱᱛᱟᱲ ᱠᱚᱨᱮᱱ ᱡᱟᱦᱟᱸᱭ ᱵᱚᱸᱜᱟ, ᱢᱟᱨᱟᱝ ᱵᱩᱨᱩᱣᱟᱜ ᱵᱚᱸᱜᱟ ᱵᱩᱨᱩ ᱱᱚᱰᱮ ᱦᱩᱭᱩᱜ ᱠᱷᱟᱹᱛᱤᱨ ᱮᱴᱟᱜ ᱟᱹᱫᱤᱵᱟᱹᱥᱤ ᱠᱚᱣᱟᱜ ᱱᱚᱰᱮ ᱴᱷᱟᱶ ᱵᱟᱹᱱᱩᱜᱼᱟ, ᱥᱟᱱᱛᱟᱲ ᱠᱚᱣᱟᱜ ᱜᱮ ᱱᱚᱣᱟ ᱵᱚᱸᱜᱟ ᱵᱩᱨᱩ ᱴᱷᱟᱶ ᱠᱟᱱᱟ᱾ ᱟᱨ ᱥᱟᱹᱨᱤ ᱫᱷᱚᱨᱚᱢ ᱞᱮᱠᱟᱛᱮ ᱱᱚᱣᱟ ᱫᱚ ᱩᱪᱷᱟᱹᱱ ᱥᱟᱹᱛ ᱟᱠᱟᱱᱟ ᱱᱚᱣᱟ ᱜᱟᱲ ᱫᱚ᱾ ᱛᱚ ᱴᱷᱤᱠ ᱜᱮᱭᱟ, ᱢᱟ ᱥᱟᱶᱛᱟ ᱮᱵᱷᱮᱱ ᱛᱮᱦᱮᱧ ᱡᱟᱦᱟᱸ ᱱᱚᱰᱮᱱᱟᱜ ᱠᱟᱹᱢᱤᱭᱟᱹ ᱠᱩᱢᱩᱴ ᱠᱚ ᱥᱟᱞᱟᱜ ᱜᱟᱞᱢᱟᱨᱟᱣ ᱮᱱᱟ, ᱟᱞᱳᱪᱚᱱᱟ ᱮᱱᱟᱭ, ᱟᱨ ᱵᱚᱱ ᱵᱩᱡᱷᱟᱹᱣ ᱠᱮᱜᱼᱟ ᱫᱤᱥᱚᱢ ᱡᱟᱠ ᱨᱮᱱ ᱦᱚᱲ ᱡᱮ ᱚᱠᱟ ᱞᱮᱠᱟ ᱫᱤᱱ ᱨᱮ ᱱᱚᱰᱮ ᱵᱚᱱ ᱥᱮᱴᱮᱨ ᱞᱮᱱᱠᱷᱟᱱ ᱚᱠᱟ ᱞᱮᱠᱟ ᱵᱷᱟᱵᱮ ᱟᱵᱚ ᱚᱸᱰᱮ ᱵᱚᱱ ᱵᱚᱸᱜᱟ ᱵᱩᱨᱩ ᱫᱟᱲᱮᱭᱟᱜᱼᱟ, ᱪᱮᱫ ᱪᱮᱫ ᱵᱚᱸᱜᱟ ᱵᱩᱨᱩ ᱨᱮᱱᱟᱜ ᱥᱟᱢᱟᱱ ᱠᱚ, ᱟᱨ ᱱᱚᱰᱮ ᱡᱮᱢᱚᱱ ᱥᱟᱸᱜᱮ ᱫᱷᱟᱨᱟ ᱵᱚᱱ ᱦᱤᱡᱩᱜ ᱢᱟ, ᱟᱨ ᱱᱚᱰᱮᱱᱟᱜ ᱡᱟᱦᱟᱸ ᱱᱚᱣᱟ ᱯᱟᱧᱪᱮᱛ ᱵᱩᱨᱩ ᱨᱮᱱᱟᱜ ᱡᱟᱦᱟᱸ ᱟᱜᱟᱢᱟᱱᱟᱜ ᱱᱟᱜᱟᱢᱟᱱᱟᱜ ᱴᱷᱟᱶ, ᱥᱟᱸᱜᱮ ᱫᱚᱢᱮᱞ ᱫᱚᱢᱮᱞ ᱦᱚᱲ ᱦᱮᱡ ᱠᱟᱛᱮᱫ ᱱᱚᱣᱟ ᱟᱵᱚᱣᱟᱜ ᱡᱟᱦᱟᱸ ᱢᱮᱱ ᱮᱡᱮᱱᱰᱟ ᱠᱟᱱᱟ, ᱢᱮᱱ ᱤᱥᱩ ᱠᱟᱱᱟ, ᱱᱚᱣᱟ ᱡᱮᱢᱚᱱ ᱵᱚᱱ ᱥᱟᱵ ᱨᱟᱠᱟᱵ ᱫᱟᱲᱮᱭᱟᱜ ᱢᱟ᱾ ᱦᱳᱭ ᱢᱟ ᱥᱟᱶᱛᱟ ᱮᱵᱷᱮᱱ, ᱱᱚᱣᱟ ᱠᱚ ᱞᱟᱹᱭ ᱵᱟᱲᱟ ᱠᱟᱛᱮᱫ ᱱᱚᱣᱟ ᱡᱟᱦᱟᱸ ᱛᱮᱦᱮᱧ ᱠᱚ ᱥᱮᱴᱮᱨ ᱞᱮᱱ, ᱱᱩᱠᱩ ᱡᱟᱦᱟᱸ ᱛᱤᱱᱟᱹᱜ ᱠᱟᱛᱷᱟ ᱠᱚ ᱟᱸᱡᱚᱢ ᱠᱮᱜᱼᱟᱭ, ᱛᱩᱢᱟᱹᱞ ᱠᱮᱜᱼᱟᱭ, ᱟᱨ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱛᱮᱦᱮᱧ ᱠᱚ ᱦᱮᱡ ᱟᱠᱟᱱ, ᱱᱩᱠᱩ ᱥᱟᱱᱟᱢ ᱠᱚᱜᱮ ᱥᱟᱶᱛᱟ ᱮᱵᱷᱮᱱ ᱠᱷᱚᱡ ᱟᱭᱢᱟ ᱥᱟᱨᱦᱟᱣ, ᱟᱨ ᱱᱩᱠᱩ ᱜᱚᱢᱠᱮ ᱠᱚᱦᱚᱸ ᱟᱭᱢᱟ ᱡᱚᱦᱟᱨᱮ ᱪᱟᱞ ᱟᱠᱚᱣᱟ, ᱟᱨ ᱥᱟᱱᱟᱢ ᱫᱤᱥᱚᱢ ᱦᱚᱲ ᱠᱚᱦᱚᱸ ᱟᱭᱢᱟ ᱥᱟᱨᱦᱟᱣ ᱟᱨ ᱞᱟᱥᱟᱲᱦᱮᱫ ᱡᱚᱦᱟᱨᱮ ᱪᱟᱞ ᱟᱠᱚᱣᱟ᱾ ᱜᱚᱢᱠᱮ ᱡᱚᱦᱟᱨ᱾ ᱟᱞᱮ ᱯᱟᱦᱴᱟ ᱠᱷᱚᱱ ᱦᱚᱸ ᱥᱟᱶᱛᱟ ᱮᱵᱷᱮᱱ ᱟᱹᱰᱤ ᱟᱹᱰᱤ ᱥᱟᱨᱦᱟᱣ᱾ ᱱᱚᱣᱟ ᱠᱷᱚᱵᱚᱨ ᱱᱚᱜᱼᱚᱭ ᱯᱟᱥᱱᱟᱣᱮᱫ ᱛᱟᱵᱚᱱᱟᱭ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱮᱠᱫᱚᱢ ᱥᱟᱨᱦᱟᱣ ᱟᱨ ᱡᱚᱦᱟᱨ᱾